ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱨᱟᱹᱥᱤᱱᱟ ᱛᱩ ᱛᱩᱢᱫᱟᱜ ᱴᱟᱢᱟᱠ ᱱᱟᱹᱰᱤ ᱡᱚᱢᱚᱠ ᱥᱟᱰᱮᱭᱟ, ᱨᱟᱹᱥᱤᱱᱟ ᱛᱩ ᱮᱱᱮᱡ ᱟᱠᱷᱲᱟ ᱟᱹᱰᱤ ᱜᱮ ᱪᱚᱡᱤᱭᱟᱲᱟ, ᱛᱤᱞᱟᱹᱠ ᱪᱩᱨᱤ ᱤᱫᱤ ᱢᱮ ᱮᱱᱮᱡ ᱦᱤᱡᱩᱜᱼᱟ, ᱮᱱᱮᱡ ᱦᱤᱡᱩᱜᱼᱟ, ᱛᱤᱞᱟᱹᱠ ᱪᱩᱨᱤ ᱤᱫᱤ ᱢᱮ ᱮᱱᱮᱡ ᱦᱤᱡᱩᱜᱼᱟ᱾ ᱜᱳᱞᱟᱯᱤ ᱦᱟᱸᱥᱫᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱳᱞᱟᱯᱤ ᱦᱟᱸᱥᱫᱟ ᱟᱨ ᱥᱚᱨᱳᱡᱽᱢᱩᱱᱤ ᱴᱩᱰᱩ᱾ ᱱᱤᱛᱚᱜ ᱫᱚ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱛᱮᱦᱮᱧ ᱠᱳᱞᱠᱟᱛᱟ ᱨᱮᱭᱟᱜ ᱵᱨᱤᱜᱮᱰ ᱯᱮᱨᱮᱰ ᱰᱟᱹᱦᱤ ᱨᱮ ᱞᱟᱠᱷ ᱞᱟᱠᱷ ᱦᱚᱲᱟᱜ ᱟᱲᱟᱝ ᱛᱮ ᱜᱤᱛᱟ ᱯᱟᱲᱦᱟᱣ᱾ ᱥᱮᱛᱟᱜ ᱵᱮᱲᱟ ᱥᱟᱸᱠ ᱚᱨᱚᱝ ᱛᱟᱞᱟᱛᱮ ᱚᱱᱟ ᱟᱠᱷᱲᱟ ᱠᱚ ᱩᱰᱷᱟᱹᱣ ᱥᱟᱹᱜᱩᱱ ᱟᱠᱟᱫᱟ᱾ ᱚᱱᱟ ᱛᱟᱭᱚᱢ ᱵᱷᱚᱡᱚᱱ, ᱥᱳᱵᱷᱟᱡᱟᱛᱨᱟ, ᱟᱨᱚᱛᱤ, ᱵᱮᱫᱽᱯᱟᱴ ᱥᱟᱶᱛᱮ ᱫᱟᱨᱚᱠᱟ ᱨᱮᱱ ᱥᱚᱝᱠᱚᱨᱟᱪᱟᱨᱡᱚᱣᱟᱜ ᱵᱷᱟᱥᱚᱱ ᱛᱟᱭᱚᱢ 1 ᱞᱟᱠᱷ ᱦᱚᱲ ᱢᱤᱫ ᱥᱟᱶᱛᱮ ᱢᱤᱫ ᱟᱲᱟᱝ ᱛᱮ ᱮᱦᱚᱵ ᱞᱮᱱᱟ ᱜᱤᱛᱟ ᱯᱟᱲᱦᱟᱣ᱾ ᱜᱤᱛᱟ ᱨᱮᱭᱟᱜ ᱢᱚᱬᱮ ᱜᱚᱴᱟᱝ ᱡᱚᱠᱷᱮᱡ ᱯᱟᱲᱦᱟᱣ ᱦᱩᱭ ᱟᱠᱟᱱᱟ᱾ ᱟᱠᱷᱲᱟ ᱨᱮᱭᱟᱜ ᱢᱩᱞ ᱢᱚᱧᱪᱚ ᱨᱮᱠᱚ ᱛᱟᱦᱮᱸ ᱠᱟᱱᱟ ᱫᱟᱨᱚᱠᱟ ᱨᱮᱱ ᱥᱚᱝᱠᱚᱨᱟᱪᱟᱨᱡᱚ, ᱯᱩᱨᱤ ᱡᱚᱜᱚᱱᱱᱟᱛᱷ ᱢᱚᱱᱫᱤᱨ ᱨᱮᱱ ᱫᱚᱭᱛᱟᱯᱚᱛᱤ ᱦᱟᱞᱚᱜ ᱥᱟᱫᱷᱩ ᱥᱚᱱᱛᱚ ᱠᱚ᱾ ᱥᱚᱝᱠᱚᱨᱟᱪᱟᱨᱡᱚ ᱟᱭᱟᱜ ᱵᱷᱟᱥᱚᱱ ᱨᱮ ᱜᱤᱛᱟ ᱨᱮᱭᱟᱜ ᱢᱚᱦᱚᱛ ᱠᱟᱛᱷᱟᱭ ᱞᱟᱹᱭ ᱥᱚᱫᱚᱨ ᱟᱠᱟᱫᱟ᱾ ᱚᱱᱟ ᱪᱷᱟᱲᱟ ᱵᱤᱡᱮᱯᱤ ᱨᱮᱱ ᱯᱚᱱᱚᱛ ᱯᱟᱨᱥᱮᱛ ᱥᱩᱠᱟᱱᱛᱚ ᱵᱷᱚᱴᱴᱟᱪᱟᱨᱡᱚ, ᱯᱚᱱᱚᱛ ᱨᱮᱱ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱦᱟᱞᱚᱜ ᱵᱤᱡᱮᱯᱤ ᱯᱚᱨᱤᱥᱚᱫᱤᱭᱚ ᱫᱚᱞ ᱨᱮᱱ ᱥᱚᱦᱮᱫ ᱠᱚ ᱟᱠᱷᱲᱟ ᱨᱮ ᱥᱮᱞᱮᱫ ᱠᱚ ᱛᱟᱦᱮᱸ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱠᱷ ᱞᱟᱠᱷ ᱦᱚᱲᱟᱜ ᱜᱤᱛᱟ ᱯᱟᱲᱦᱟᱣ ᱥᱟᱨᱠᱚᱜ ᱢᱟ ᱢᱮᱱᱛᱮ ᱥᱟᱹᱜᱩᱱ ᱛᱷᱩᱢ ᱮᱢ ᱠᱟᱛᱮ ᱛᱮᱦᱮᱧ ᱥᱮᱛᱟᱜ ᱨᱮ ᱥᱟᱹᱜᱩᱱ ᱥᱟᱸᱫᱮᱥ ᱮ ᱵᱷᱮᱡᱟ ᱟᱠᱟᱫᱟ᱾ ᱩᱱᱤ ᱫᱚᱭ ᱢᱮᱱ ᱟᱠᱟᱫᱟ, ᱥᱨᱤᱢᱚᱫ ᱵᱷᱚᱜᱚᱵᱚᱫ ᱜᱤᱛᱟ ᱢᱚᱦᱟᱵᱷᱟᱨᱚᱛ ᱨᱮᱭᱟᱜ ᱚᱠᱛᱮ ᱠᱷᱚᱱ ᱮᱦᱚᱵ ᱠᱟᱛᱮ ᱛᱮᱦᱮᱧ ᱦᱚᱸ ᱥᱟᱱᱟᱢ ᱠᱚᱜᱮ ᱚᱱᱛᱚᱨ ᱮ ᱵᱷᱮᱫᱟᱣ ᱛᱟᱠᱚᱣᱟ᱾ ᱵᱷᱚᱜᱚᱵᱚᱫ ᱜᱤᱛᱟ ᱢᱟᱹᱱᱢᱤ ᱠᱚᱣᱟᱜ ᱱᱟᱯᱟᱭ ᱡᱤᱭᱚᱱ ᱦᱚᱨᱟᱭ ᱩᱫᱩᱜ ᱟᱠᱚᱣᱟ᱾ ᱜᱤᱛᱟᱣᱟᱜ ᱟᱲᱟᱝ ᱫᱟᱲᱮᱭᱟᱱᱟᱜ ᱟᱨ ᱩᱛᱱᱟᱹᱣ ᱟᱱᱟᱜ ᱵᱷᱟᱨᱚᱛ ᱛᱮᱭᱟᱨ ᱨᱟᱠᱟᱵ ᱨᱮ ᱥᱟᱱᱟᱢ ᱠᱚ ᱫᱟᱲᱮ ᱥᱟᱨᱥᱟᱣ ᱟᱠᱚᱣᱟ ᱢᱮᱱᱛᱮ ᱩᱱᱤ ᱫᱚ ᱟᱥᱮ ᱥᱚᱫᱚᱨ ᱟᱠᱟᱫᱟ᱾ ᱢᱟᱨᱟᱝ ᱢᱚᱱᱛᱨᱤᱭᱟᱜ ᱚᱱᱟ ᱥᱟᱹᱜᱩᱱ ᱥᱟᱸᱫᱮᱥ ᱰᱚᱜᱚᱨ ᱜᱤᱛᱟ ᱯᱟᱲᱦᱟᱣ ᱟᱠᱷᱲᱟ ᱨᱮᱠᱚ ᱯᱟᱲᱦᱟᱣ ᱟᱸᱡᱚᱢᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱪᱟᱹᱥᱤ ᱠᱚ ᱰᱨᱳᱱ ᱵᱮᱣᱦᱟᱨ ᱞᱟᱹᱜᱤᱫ ᱮ ᱥᱟᱨᱦᱟᱣ ᱟᱠᱟᱫ ᱠᱚᱣᱟ᱾ ᱱᱚᱣᱟ ᱰᱨᱳᱱ ᱛᱟᱞᱟᱛᱮ ᱪᱟᱥ ᱡᱩᱢᱤ ᱨᱮ ᱥᱟᱨ ᱮᱢ ᱥᱚᱞᱦᱮ ᱛᱮ ᱜᱟᱱᱚᱜᱼᱟ ᱢᱮᱱᱛᱮ ᱦᱚᱸ ᱢᱚᱛ ᱮ ᱥᱚᱫᱚᱨ ᱟᱠᱟᱫᱟ᱾ ᱠᱮᱱᱫᱨᱤᱭᱚ ᱢᱚᱱᱛᱨᱤ ᱰᱚᱠᱴᱚᱨ ᱢᱚᱱᱥᱩᱠᱷ ᱰᱟᱞᱢᱤᱭᱟ ᱥᱳᱥᱟᱞ ᱢᱤᱰᱤᱭᱟ ᱨᱮ ᱢᱤᱫᱴᱟᱝ ᱯᱳᱥᱴ ᱨᱮᱭᱟᱜ ᱠᱟᱛᱷᱟ ᱥᱟᱵ ᱨᱟᱠᱟᱵ ᱛᱩᱞᱩᱡ ᱞᱟᱹᱭ ᱟᱠᱟᱫᱟᱭ, ᱱᱚᱣᱟ ᱯᱨᱚᱡᱩᱠᱛᱤ ᱪᱟᱹᱥᱤ ᱠᱚᱣᱟᱜ ᱨᱳᱡᱽᱜᱟᱨ ᱵᱟᱲᱦᱟᱣ ᱨᱮ ᱜᱚᱲᱚᱭ ᱮᱢᱟ, ᱥᱟᱶᱛᱮ ᱟᱠᱚᱣᱟᱜ ᱡᱤᱭᱚᱱ ᱦᱚᱨᱟ ᱦᱚᱸ ᱛᱚᱨᱟᱫᱚᱜᱼᱟ᱾ ᱰᱚᱠᱴᱚᱨ ᱢᱟᱱᱰᱵᱷᱤᱭᱟ ᱦᱟᱞᱮ ᱜᱮ ᱢᱤᱫᱴᱟᱝ ᱤᱝᱨᱮᱡᱤ ᱠᱷᱚᱵᱚᱨ ᱠᱟᱜᱚᱡᱽ ᱛᱟᱞᱟᱛᱮ ᱩᱪᱷᱟᱹᱱ ᱟᱠᱟᱱ ᱢᱤᱫ ᱚᱱᱚᱞ ᱛᱟᱞᱟᱛᱮᱭ ᱥᱚᱫᱚᱨ ᱟᱠᱟᱫᱟ, ᱪᱟᱥᱵᱟᱥ ᱨᱮ ᱰᱨᱳᱱ ᱨᱮᱭᱟᱜ ᱵᱮᱣᱦᱟᱨ ᱱᱟᱦᱟᱜ ᱜᱚᱲᱦᱚᱱ ᱞᱮᱠᱟᱛᱮ ᱜᱚᱯᱚᱲᱚᱭ ᱮᱢᱚᱜᱼᱟ᱾ ᱠᱮᱞᱤᱯᱷᱳᱨᱱᱤᱭᱟ ᱨᱮᱭᱟᱜ ᱱᱤᱭᱩ ᱟᱨᱠᱮ ᱥᱟᱢᱤ ᱱᱟᱨᱟᱭᱚᱱᱚᱱ ᱢᱩᱫᱤᱞ ᱠᱟᱸᱛ ᱨᱮ ᱵᱷᱟᱨᱚᱛ ᱵᱤᱨᱳᱫᱷᱤ ᱥᱞᱳᱜᱟᱱ ᱚᱞ ᱟᱠᱟᱱ ᱨᱮᱭᱟᱜ ᱠᱚᱰᱨᱟᱭ ᱨᱚᱲ ᱫᱟᱨᱟᱢ ᱟᱠᱟᱫᱟ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ᱾ ᱜᱟᱱᱫᱷᱤᱱᱚᱜᱚᱨ ᱨᱮ ᱨᱟᱥᱴᱨᱤᱭᱚ ᱨᱚᱠᱠᱷᱟ ᱡᱮᱜᱮᱛ ᱵᱤᱨᱫᱟᱹᱜᱟᱲ ᱨᱮᱭᱟᱜ ᱛᱮᱥᱟᱨ ᱥᱚᱢᱟᱵᱚᱨᱛᱚᱱ ᱟᱠᱷᱲᱟ ᱯᱷᱟᱸᱠᱛᱟᱞ ᱨᱮ ᱩᱱᱤ ᱫᱚ ᱠᱷᱚᱵᱚᱨᱤᱭᱟᱹ ᱠᱚ ᱴᱷᱮᱱ ᱮ ᱞᱟᱹᱭ ᱟᱠᱟᱫᱟ, ᱵᱷᱟᱨᱚᱛ ᱵᱟᱦᱨᱮ ᱨᱮ ᱱᱚᱝᱠᱟᱱᱟᱜ ᱵᱷᱮᱱᱮᱜᱟᱨᱤᱭᱟᱹ ᱫᱟᱲᱮ ᱨᱟᱠᱟᱵ ᱦᱤᱡᱩᱜ ᱫᱚ ᱟᱹᱰᱤ ᱵᱷᱟᱹᱵᱤᱛ ᱨᱮᱭᱟᱜ ᱠᱟᱛᱷᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ ᱜᱩᱨᱩᱵᱟᱨ ᱧᱤᱫᱟᱹ ᱨᱮᱭᱟᱜ ᱱᱚᱣᱟ ᱜᱷᱚᱴᱚᱱᱟ ᱨᱮ ᱵᱷᱟᱨᱚᱛ ᱡᱟᱠᱟᱛ ᱟᱹᱰᱤ ᱠᱚᱴᱟ ᱨᱚᱲ ᱫᱟᱨᱟᱢ ᱦᱩᱭ ᱟᱠᱟᱱᱟ᱾ ᱢᱟᱨᱠᱤᱱ ᱜᱟᱹᱞᱤᱢ ᱠᱚᱴᱷᱮᱱ ᱦᱤᱥᱟᱹᱞᱤᱭᱟᱹ ᱠᱚ ᱵᱤᱨᱩᱫᱷ ᱛᱮ ᱵᱮᱵᱚᱥᱛᱷᱟ ᱦᱟᱛᱟᱣ ᱞᱟᱹᱜᱤᱫ ᱵᱷᱟᱨᱚᱛ ᱫᱚᱭ ᱱᱮᱦᱚᱨ ᱟᱠᱟᱱᱟ᱾ ᱮᱱᱯᱷᱳᱨᱥᱢᱮᱱᱴ ᱰᱤᱨᱮᱠᱴᱚᱨᱮᱴ ᱡᱩᱢᱤ ᱵᱟᱫᱟᱞ ᱛᱮ ᱨᱮᱞᱣᱮ ᱪᱟᱹᱠᱨᱤ ᱮᱢ ᱠᱮᱞᱮᱝᱠᱟᱨᱤ ᱢᱟᱢᱞᱟ ᱨᱮ ᱵᱤᱦᱟᱨ ᱨᱮᱱ ᱥᱚᱦᱚᱫ ᱢᱩᱠᱷᱭᱚᱢᱚᱱᱛᱨᱤ ᱢᱮᱱᱮᱛ ᱟᱨᱡᱮᱰᱤ ᱜᱟᱹᱞᱤᱢ ᱞᱟᱞᱩ ᱯᱨᱚᱥᱟᱫᱽ ᱡᱟᱫᱚᱵ ᱨᱮᱱ ᱦᱚᱯᱚᱱ ᱛᱮᱡᱚᱥᱣᱤ ᱡᱟᱫᱚᱵ ᱧᱩᱛᱩᱢ ᱛᱮ ᱱᱟᱣᱟ ᱜᱟᱨ ᱛᱮ ᱥᱚᱢᱚᱱ ᱡᱟᱹᱨᱤ ᱟᱠᱟᱫᱟᱭ᱾ ᱫᱟᱨᱟᱭ ᱪᱟᱸᱫᱚ ᱨᱮᱭᱟᱜ 5 ᱢᱟᱹᱦᱤᱛ ᱩᱱᱤ ᱫᱚ ᱤᱰᱤ ᱫᱚᱯᱛᱚᱨ ᱨᱮ ᱱᱟᱣᱟ ᱫᱤᱞᱞᱤ ᱨᱮ ᱚᱯᱷᱤᱥ ᱨᱮ ᱦᱟᱹᱡᱨᱤ ᱮᱢ ᱞᱟᱜᱟᱣ ᱟᱭᱟ᱾ ᱛᱮᱡᱚᱥᱣᱤ ᱡᱟᱫᱚᱵ ᱫᱚ ᱱᱚᱣᱟ ᱢᱟᱲᱟᱝ ᱢᱮᱱᱫᱚ ᱱᱤᱭᱟᱹ ᱪᱟᱸᱫᱚ ᱨᱮᱭᱟᱜ 22 ᱢᱟᱹᱦᱤᱛ ᱦᱤᱞᱳᱜ ᱠᱩᱞᱤ ᱡᱮᱨᱟ ᱞᱟᱹᱜᱤᱫ ᱠᱚ ᱦᱚᱦᱚ ᱟᱫᱮ ᱛᱟᱦᱮᱸ ᱨᱮᱦᱚᱸ ᱮᱸᱰᱟᱣ ᱞᱮᱫᱟᱭ᱾ ᱱᱚᱛᱮ 2004 ᱠᱷᱚᱱᱟᱜ 2009 ᱥᱟᱞ ᱦᱟᱹᱵᱤᱡ ᱨᱮᱞ ᱢᱚᱱᱛᱨᱤ ᱛᱟᱦᱮᱸ ᱠᱟᱱ ᱞᱟᱞᱩ ᱯᱨᱚᱥᱟᱫᱽ ᱡᱟᱫᱚᱵ ᱫᱟᱨᱟᱭ ᱠᱟᱱ 27 ᱰᱤᱥᱮᱢᱵᱚᱨ ᱤᱰᱤ ᱥᱚᱫᱚᱨ ᱫᱚᱯᱛᱚᱨ ᱨᱮᱠᱚ ᱛᱚᱞᱚᱵ ᱟᱠᱟᱫᱮᱭᱟ᱾ ᱦᱟᱱᱛᱮ ᱱᱟᱛᱮ ᱠᱷᱚᱱᱟᱜ ᱯᱟᱹᱨᱥᱤ ᱡᱤᱛᱠᱟᱹᱨ ᱢᱟᱦᱟ ᱨᱮᱭᱟᱜ ᱠᱷᱚᱵᱚᱨ ᱦᱮᱡ ᱟᱠᱟᱱᱟ᱾ ᱦᱟᱣᱲᱟ ᱡᱮᱞᱟ ᱥᱟᱸᱛᱨᱟᱜᱟᱪᱷᱤ ᱨᱮ ᱟᱫᱚᱨᱥᱚ ᱯᱚᱞᱞᱤ ᱟᱹᱫᱤᱵᱟᱹᱥᱤ ᱢᱚᱦᱤᱞᱟ ᱩᱱᱱᱚᱭᱚᱱ ᱥᱚᱢᱤᱛᱤᱭᱟᱜ ᱠᱩᱨᱩᱢᱩᱴᱩ ᱛᱮ ᱦᱚᱞᱟ ᱟᱹᱰᱤ ᱵᱷᱟᱹᱨᱤ ᱵᱷᱚᱨᱚᱢ ᱥᱟᱞᱟᱜ ᱯᱟᱹᱨᱥᱤ ᱡᱤᱛᱠᱟᱹᱨ ᱢᱟᱦᱟ ᱞᱟᱹᱭᱛᱮ ᱢᱤᱫ ᱟᱠᱷᱲᱟ ᱠᱚ ᱥᱟᱯᱲᱟᱣ ᱞᱮᱫᱟ᱾ ᱚᱱᱟ ᱟᱠᱷᱲᱟ ᱨᱮ ᱦᱩᱰᱤᱧ ᱜᱤᱫᱟᱹᱨ ᱠᱚᱣᱟᱜ ᱪᱤᱛᱟᱹᱨ ᱟᱸᱠᱟᱣ ᱦᱮᱯᱨᱟᱣ, ᱚᱱᱚᱬᱦᱮ ᱦᱮᱯᱨᱟᱣ ᱮᱢᱟᱱ ᱛᱟᱦᱮᱸ ᱠᱟᱱᱟ᱾ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟ ᱧᱩᱢ ᱩᱨᱩᱢ ᱚᱱᱚᱞᱤᱭᱟᱹ, ᱥᱟᱦᱤᱛᱭᱚ ᱮᱠᱟᱰᱮᱢᱤ ᱥᱤᱨᱯᱟᱹ ᱦᱟᱢᱮᱴᱤᱭᱟᱹ ᱢᱟᱱᱚᱛᱟᱱ ᱵᱟᱫᱚᱞ ᱦᱮᱢᱵᱨᱚᱢ ᱜᱚᱢᱠᱮ᱾ ᱱᱮᱣᱛᱟ ᱯᱮᱲᱟ ᱞᱮᱠᱟᱛᱮ ᱢᱟᱱᱚᱛᱟᱱ ᱟᱱᱚᱱᱫᱚ ᱥᱚᱨᱮᱱ, ᱢᱟᱹᱱᱟᱱ ᱯᱮᱲᱟ ᱞᱮᱠᱟᱛᱮ ᱥᱟᱸᱛᱨᱟᱜᱟᱪᱷᱤ ᱢᱟᱹᱡᱷᱤ ᱵᱟᱵᱟ ᱢᱟᱫᱷᱚᱵ ᱪᱚᱸᱫᱽᱨᱚ ᱦᱟᱸᱥᱫᱟ, ᱱᱟᱭᱠᱮ ᱵᱟᱵᱟ ᱥᱩᱱᱟᱹᱨᱟᱢ ᱢᱩᱨᱢᱩ, ᱟᱫᱚᱨᱥᱚ ᱯᱚᱞᱞᱤ ᱢᱟᱹᱡᱷᱤ ᱵᱟᱵᱟ ᱥᱚᱱᱟᱛᱚᱱ ᱦᱟᱸᱥᱫᱟ ᱥᱟᱶᱛᱮ ᱟᱹᱰᱤ ᱥᱟᱸᱜᱮ ᱯᱟᱹᱨᱥᱤ ᱫᱩᱞᱟᱹᱲᱤᱭᱟᱹ ᱥᱮᱴᱮᱨ ᱠᱚ ᱛᱟᱦᱮᱸ ᱠᱟᱱᱟ᱾ ᱟᱠᱷᱲᱟ ᱠᱷᱚᱱ ᱜᱮ ᱢᱟᱱᱚᱛᱟᱱ ᱟᱱᱚᱱᱫᱚ ᱥᱚᱨᱮᱱᱟᱜ ᱠᱟᱹᱦᱱᱤ ᱯᱩᱛᱷᱤ 12 ᱠᱷᱩᱸᱴ ᱩᱰᱷᱟᱹᱣ ᱥᱟᱹᱜᱩᱱ ᱮᱱᱟ᱾ ᱮᱱᱦᱤᱞᱳᱜ ᱧᱤᱫᱟᱹ ᱥᱟᱱᱟᱢ ᱠᱚ ᱞᱟᱹᱜᱤᱫ ᱠᱤᱫᱩᱵ ᱡᱤᱞ ᱥᱚᱲᱮ ᱨᱮᱭᱟᱜ ᱦᱚᱸ ᱠᱚ ᱵᱚᱱᱫᱮᱡ ᱞᱮᱫᱟ ᱥᱚᱢᱤᱛᱤ ᱯᱟᱦᱴᱟ ᱠᱷᱚᱱ᱾ ᱡᱟᱣ ᱥᱮᱨᱢᱟ ᱞᱮᱠᱟᱜᱮ ᱱᱮᱥ ᱦᱚᱸ ᱡᱷᱟᱲᱜᱨᱟᱢ ᱡᱮᱞᱟ ᱱᱚᱭᱟᱜᱨᱟᱢ ᱛᱷᱟᱱᱟ ᱨᱮᱭᱟᱜ 1 ᱱᱚᱢᱵᱚᱨ ᱚᱧᱪᱚᱞ ᱨᱮ ᱢᱮᱱᱟᱜ ᱯᱨᱚᱛᱟᱯᱯᱩᱨ ᱟᱛᱩ ᱨᱮ ᱯᱨᱚᱛᱟᱯᱯᱩᱨ ᱛᱮᱛᱟᱝ ᱢᱟᱨᱠᱷᱚᱛ ᱢᱟᱰᱣᱟᱣᱟᱜ ᱠᱩᱨᱩᱢᱩᱴᱩ ᱛᱮ 10 ᱥᱮᱨᱢᱟ ᱯᱩᱨᱟᱹᱣ ᱯᱟᱹᱨᱥᱤ ᱢᱟᱦᱟ ᱟᱹᱰᱤ ᱵᱷᱟᱹᱨᱤ ᱵᱷᱚᱨᱚᱢ ᱥᱟᱞᱟᱜ ᱦᱩᱭ ᱥᱟᱹᱛ ᱮᱱᱟ᱾ ᱚᱱᱟ ᱟᱠᱷᱲᱟ ᱨᱮ ᱯᱟᱹᱨᱥᱤ ᱢᱟᱦᱟ ᱞᱟᱹᱭᱛᱮ ᱪᱤᱨᱮ ᱦᱤᱯᱤᱲ ᱠᱮᱫᱟ ᱢᱟᱱᱚᱛᱟᱱ ᱥᱚᱱᱟᱛᱚᱱ ᱢᱩᱨᱢᱩ᱾ ᱚᱱᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱡᱚᱜᱽ ᱢᱟᱹᱡᱷᱤ ᱢᱟᱹᱱ ᱞᱟᱞᱢᱳᱦᱚᱱ ᱢᱟᱱᱰᱤ, ᱢᱟᱹᱡᱷᱤ ᱵᱟᱵᱟ ᱥᱟᱢᱪᱚᱨᱚᱱ ᱦᱟᱸᱥᱫᱟ, ᱥᱮᱱᱟᱯᱚᱛᱤ ᱦᱟᱸᱥᱫᱟ, ᱪᱤᱛᱟᱹ ᱢᱩᱨᱢᱩ, ᱞᱚᱥᱚᱨᱟᱢ ᱥᱚᱨᱮᱱ, ᱪᱩᱱᱟᱹᱨᱟᱢ ᱦᱮᱢᱵᱨᱚᱢ, ᱢᱚᱱᱳᱡᱽ ᱠᱩᱢᱟᱨ ᱥᱚᱨᱮᱱ, ᱞᱚᱠᱠᱷᱤᱨᱟᱢ ᱢᱩᱨᱢᱩ, ᱥᱩᱨᱮᱱᱫᱨᱚᱱᱟᱛᱷ ᱢᱩᱨᱢᱩ ᱥᱟᱶᱛᱮ ᱟᱹᱰᱤ ᱥᱟᱸᱜᱮ ᱯᱟᱹᱨᱥᱤ ᱫᱚᱨᱚᱫᱤᱭᱟᱹ ᱟᱸᱡᱚᱢᱤᱭᱟᱹ ᱠᱚ᱾ ᱚᱱᱟ ᱟᱠᱷᱲᱟ ᱨᱮ ᱠᱟᱨᱟᱢ ᱫᱚᱱ ᱦᱚᱸᱠᱚ ᱥᱟᱯᱲᱟᱣ ᱞᱮᱫ ᱛᱟᱦᱮᱸ ᱠᱟᱱᱟ᱾ ᱠᱷᱚᱵᱚᱨ ᱫᱚᱭ ᱵᱷᱮᱡᱟᱣ ᱟᱠᱟᱫᱟ ᱯᱨᱚᱛᱟᱯᱯᱩᱨ ᱛᱮᱛᱟᱝ ᱢᱟᱰᱣᱟ ᱨᱮᱱ ᱯᱟᱨᱥᱮᱛ ᱫᱟᱥᱚᱨᱚᱛᱷᱤ ᱢᱩᱨᱢᱩ᱾ ᱯᱩᱨᱩᱞᱤᱭᱟᱹ ᱡᱮᱞᱟ ᱵᱟᱨᱦᱟ ᱢᱩᱞᱩᱠ ᱨᱮᱭᱟᱜ ᱯᱷᱩᱞᱡᱷᱳᱨ ᱛᱮᱨᱮᱞᱰᱤ ᱟᱛᱳ ᱨᱮ ᱠᱩᱞᱦᱤ ᱫᱷᱩᱲᱤ ᱯᱟᱛᱷᱟᱢ ᱠᱩᱢᱩᱴᱟᱜ ᱥᱟᱹᱦᱤ ᱡᱩᱦᱤᱛᱮ 21 ᱟᱱᱟᱜ ᱯᱟᱹᱨᱥᱤ ᱡᱤᱛᱠᱟᱹᱨ ᱢᱟᱦᱟ ᱟᱹᱰᱤ ᱨᱟᱹᱥᱠᱟᱹ ᱥᱟᱞᱟᱜ ᱢᱟᱱᱟᱣ ᱯᱟᱞᱟᱣ ᱦᱩᱭᱱᱟ᱾ ᱢᱤᱥᱚᱱ ᱚᱞᱪᱤᱠᱤ 2025 ᱨᱮᱭᱟᱜ ᱡᱚᱥ ᱫᱚᱦᱚ ᱠᱟᱛᱮ ᱜᱮ ᱯᱟᱹᱨᱥᱤ ᱢᱟᱦᱟ ᱠᱚ ᱢᱟᱱᱟᱣ ᱟᱠᱟᱫᱟ᱾ ᱚᱱᱟ ᱟᱠᱷᱲᱟ ᱨᱮ ᱚᱱᱚᱞᱤᱭᱟᱹ ᱢᱟᱱᱚᱛᱟᱱ ᱦᱚᱨᱚᱞᱟᱞ ᱢᱩᱨᱢᱩ ᱜᱚᱢᱠᱮ ᱫᱚ ᱥᱟᱱᱛᱟᱲᱤ ᱯᱟᱹᱨᱥᱤ ᱟᱨ ᱚᱞᱪᱤᱠᱤ ᱵᱟᱵᱚᱫ ᱛᱮ ᱚᱲᱮ ᱚᱲᱯᱟᱛ ᱥᱟᱱᱟᱢ ᱠᱚ ᱴᱷᱮᱱ ᱮ ᱞᱟᱹᱭ ᱯᱟᱥᱱᱟᱣ ᱠᱮᱫᱟ᱾ ᱵᱤᱨᱵᱷᱩᱢ ᱡᱮᱞᱟ ᱨᱮᱭᱟᱜ ᱵᱳᱞᱯᱩᱨ ᱨᱮ ᱮᱦᱚᱵ ᱮᱱᱟ 180 ᱟᱱᱟᱜ ᱯᱳᱥ ᱯᱟᱨᱟᱵᱽ ᱟᱨ ᱯᱳᱥ ᱯᱟᱛᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱜᱩᱨᱩᱫᱮᱵᱽ ᱨᱚᱵᱤᱱᱫᱨᱚᱱᱟᱛᱷ ᱴᱷᱟᱠᱩᱨᱟᱜ ᱩᱭᱦᱟᱹᱨ ᱫᱤᱥᱟᱹ ᱛᱩᱞᱩᱡ ᱥᱟᱶᱛᱮ ᱚᱢᱚᱨᱛᱚ ᱥᱮᱱ ᱢᱟᱹᱱ ᱢᱟᱱᱚᱛ ᱪᱟᱞ ᱠᱟᱛᱮ ᱵᱷᱟᱨᱪᱩᱣᱟᱞᱤ ᱟᱠᱷᱲᱟᱭ ᱩᱰᱷᱟᱹᱣ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱰᱟᱭ ᱦᱚᱪᱚ ᱠᱟᱛᱮ ᱮᱛᱚᱦᱚᱵ ᱦᱩᱭᱩᱜ ᱠᱟᱱᱟ ᱛᱮᱦᱮᱧᱟᱜ ᱟᱸᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱟᱨ ᱟᱸᱡᱚᱢᱤᱭᱟᱹ ᱟᱠᱷᱲᱟ ᱨᱮ ᱛᱮᱦᱮᱧ ᱟᱯᱮ ᱥᱟᱶᱛᱮ ᱢᱤᱱᱟᱹᱧᱟ ᱤᱧ ᱥᱤᱛᱟᱨᱟᱢ ᱵᱟᱥᱠᱮ᱾ ᱦᱮᱸ, ᱟᱨ ᱟᱯᱮ ᱠᱚ ᱥᱟᱶᱛᱮ ᱢᱮᱱᱟᱧᱟ ᱤᱧ ᱦᱚᱸ ᱟᱞᱞᱟᱫᱤ ᱢᱩᱨᱢᱩ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱢᱟ ᱡᱚᱦᱟᱨ᱾ ᱛᱮᱦᱮᱧᱟᱜ ᱟᱸᱡᱚᱢᱤᱭᱟᱹ ᱟᱠᱷᱲᱟ ᱨᱮ ᱡᱟᱦᱟᱸ ᱪᱤᱴᱷᱤ ᱥᱟᱠᱟᱢ ᱠᱚ ᱥᱮᱞᱮᱫ ᱦᱩᱭ ᱠᱟᱱᱟ, ᱟᱞᱞᱟᱫᱤ ᱚᱱᱟ ᱪᱤᱴᱷᱤ ᱥᱟᱠᱟᱢ ᱠᱚ ᱢᱤᱫ ᱢᱤᱫ ᱛᱮ ᱯᱟᱲᱦᱟᱣ ᱛᱟᱵᱚᱱᱟ᱾ ᱢᱮᱱᱠᱷᱟᱱ ᱚᱱᱟ ᱞᱟᱦᱟ ᱥᱟᱱᱟᱢ ᱟᱸᱡᱚᱢᱤᱭᱟᱹ ᱠᱚᱴᱷᱮᱱ ᱞᱟᱹᱭ ᱛᱮᱱᱟᱜ ᱢᱮᱱᱟᱜ ᱟᱠᱟᱫᱟ᱾ ᱚᱱᱟ ᱫᱚ ᱦᱩᱭᱩᱜ ᱠᱟᱱᱟ, ᱫᱟᱨᱟᱭ ᱠᱟᱱ ᱤᱝᱨᱮᱡᱤ ᱱᱟᱣᱟ ᱥᱮᱨᱢᱟ ᱢᱮᱱᱮᱠ 2024 ᱥᱟᱹᱦᱤᱛ ᱠᱷᱚᱱ ᱥᱟᱱᱛᱟᱲᱤ ᱟᱠᱷᱲᱟ ᱠᱷᱚᱱ ᱩᱪᱷᱟᱹᱱᱚᱜ ᱠᱟᱱ ᱯᱨᱳᱜᱨᱟᱢ ᱨᱮ ᱛᱤᱢᱤᱱ ᱜᱟᱱ ᱟᱠᱷᱲᱟ ᱫᱚ ᱵᱚᱫᱚᱞ ᱦᱩᱭ ᱠᱟᱱᱟ᱾ ᱟᱨ ᱚᱱᱟ ᱞᱮᱠᱟᱛᱮ ᱟᱸᱡᱚᱢᱤᱭᱟᱹ ᱟᱠᱷᱲᱟ ᱫᱚ ᱩᱪᱷᱟᱹᱱᱚᱜᱼᱟ ᱪᱟᱸᱫᱚ ᱨᱮ ᱢᱤᱫ ᱫᱷᱟᱣ ᱜᱮ᱾ ᱦᱳᱭ ᱥᱮ? ᱟᱨ ᱟᱠᱷᱲᱟ ᱫᱚ ᱟᱸᱡᱚᱢ ᱤᱫᱤᱭ ᱛᱟᱵᱚᱱ ᱯᱮ᱾ ᱟᱨ ᱦᱳᱭ, ᱪᱤᱴᱷᱤ ᱥᱟᱠᱟᱢ ᱠᱚᱦᱚᱸ ᱠᱩᱞ ᱛᱟᱵᱚᱱ ᱯᱮ᱾ ᱟᱞᱞᱟᱫᱤ, ᱧᱮᱞ ᱛᱟᱵᱚᱱ ᱢᱮ, ᱛᱮᱦᱮᱧᱟᱜ ᱟᱸᱡᱚᱢᱤᱭᱟᱹ ᱟᱠᱷᱲᱟ ᱨᱮ ᱯᱳᱭᱞᱳ ᱪᱤᱴᱷᱤ ᱥᱟᱠᱟᱢ ᱚᱠᱚᱭᱟᱜ ᱠᱟᱱᱟ ᱟᱨ ᱪᱮᱫ ᱮ ᱚᱞᱮᱫ ᱠᱟᱱᱟ? ᱦᱳᱭ, ᱮᱠᱟᱞ ᱜᱮ᱾ ᱛᱮᱦᱮᱧᱟᱜ ᱪᱤᱴᱷᱤ ᱥᱟᱠᱟᱢ ᱟᱠᱷᱲᱟ ᱨᱮ ᱯᱳᱭᱞᱳ ᱛᱮᱱᱟᱜ ᱪᱤᱴᱷᱤ ᱥᱟᱠᱟᱢ ᱫᱚ ᱯᱟᱲᱦᱟᱣ ᱦᱩᱭᱩᱜ ᱠᱟᱱᱟ᱾ ᱵᱷᱮᱡᱟ ᱟᱠᱟᱫᱟᱭ ᱥᱩᱨᱚᱛᱚᱱ ᱢᱟᱱᱰᱤ, ᱵᱟᱨᱤᱠᱩᱞ, ᱵᱟᱸᱠᱩᱲᱟ ᱠᱷᱚᱱᱟᱜ᱾ ᱤᱢᱮᱞ ᱛᱟᱞᱟᱛᱮ ᱪᱤᱴᱷᱤ ᱥᱟᱠᱟᱢ ᱫᱚ ᱦᱮᱡ ᱟᱠᱟᱱᱟ᱾ ᱟᱨ ᱱᱩᱭᱟᱜ ᱪᱤᱴᱷᱤ ᱨᱮ ᱧᱮᱞᱚᱜ ᱠᱟᱱᱟ, ᱯᱚᱱᱭᱟ ᱜᱟᱱ ᱠᱟᱛᱷᱟ ᱥᱮ ᱠᱩᱠᱞᱤ ᱠᱚᱭ ᱥᱟᱵ ᱨᱟᱠᱟᱵ ᱟᱠᱟᱫᱟ᱾ ᱟᱨ ᱱᱚᱣᱟ ᱠᱚᱜᱮ ᱢᱤᱫ ᱢᱤᱫ ᱛᱤᱧ ᱯᱟᱲᱦᱟᱣ ᱮᱫᱟ᱾ ᱯᱳᱭᱞᱳ ᱛᱮᱱᱟᱜ ᱫᱚ ᱚᱞ ᱟᱠᱟᱫᱟᱭ, ᱥᱟᱱᱛᱟᱲᱤ ᱟᱠᱷᱲᱟ ᱨᱮ ᱤᱧᱟᱹᱜ ᱚᱞ ᱚᱱᱚᱬᱦᱮ ᱥᱟᱶᱦᱮᱫ ᱟᱠᱷᱲᱟ ᱠᱤᱸᱫᱽᱨᱤ ᱨᱮ ᱚᱬᱦᱮ ᱞᱟᱹᱜᱤᱫ ᱛᱮᱦᱚᱸ ᱵᱤᱰᱟᱹᱣ ᱦᱩᱭᱩᱜᱼᱟ ᱠᱤ? ᱵᱤᱰᱟᱹᱣ ᱡᱩᱫᱤ ᱵᱟᱝ ᱦᱩᱭᱩᱜ, ᱪᱮᱫ ᱞᱮᱠᱟ ᱠᱟᱛᱮ ᱫᱟᱣ ᱧᱟᱢᱚᱜᱼᱟ? ᱱᱚᱣᱟ ᱜᱮ ᱥᱩᱨᱚᱛᱚᱱ ᱢᱟᱱᱰᱤ ᱜᱚᱢᱠᱮᱭᱟᱜ ᱯᱳᱭᱞᱳ ᱠᱩᱠᱞᱤ ᱛᱟᱭ᱾ ᱦᱳᱭ᱾ ᱥᱩᱨᱚᱛᱚᱱ ᱢᱟᱱᱰᱤ ᱜᱚᱢᱠᱮ, ᱥᱟᱶᱦᱮᱫ ᱟᱠᱷᱲᱟ ᱠᱤᱸᱫᱽᱨᱤ ᱨᱮᱫᱚ ᱯᱮ ᱛᱷᱚᱠ ᱨᱮᱱ ᱚᱱᱚᱬᱦᱤᱭᱟᱹ ᱠᱚᱣᱟᱜ ᱚᱱᱚᱬᱦᱮ ᱩᱪᱷᱟᱹᱱᱚᱜ ᱠᱟᱱᱟ᱾ ᱢᱤᱫ ᱫᱚ ᱧᱩᱢᱩᱨᱩᱢ ᱚᱱᱚᱬᱦᱤᱭᱟᱹ ᱠᱚᱣᱟᱜ ᱚᱱᱚᱬᱦᱮ, ᱱᱩᱠᱩ ᱫᱚ ᱥᱟᱱᱛᱟᱲᱤ ᱟᱠᱷᱲᱟ ᱯᱟᱦᱴᱟ ᱠᱷᱚᱱ ᱜᱮ ᱚᱬᱦᱮ ᱞᱟᱹᱜᱤᱫ ᱱᱮᱣᱛᱟ ᱦᱩᱭᱩᱜ ᱠᱟᱱᱟ᱾ ᱫᱚᱥᱟᱨ ᱫᱚ ᱯᱚᱱᱚᱛ ᱵᱟᱝᱠᱷᱟᱱ ᱠᱮᱱᱫᱨᱚ ᱯᱟᱦᱴᱟ ᱠᱷᱚᱱ ᱥᱤᱨᱯᱟᱹ ᱦᱟᱢᱮᱴᱟᱱ ᱚᱱᱚᱬᱦᱤᱭᱟᱹ ᱠᱚ, ᱱᱩᱠᱩ ᱦᱚᱸ ᱥᱚᱨᱟᱥᱚᱨᱤ ᱚᱱᱚᱬᱦᱮ ᱚᱬᱦᱮ ᱞᱟᱹᱜᱤᱫ ᱱᱮᱣᱛᱟ ᱦᱩᱭᱩᱜ ᱠᱟᱱᱟ᱾ ᱟᱨ ᱛᱮᱥᱟᱨ ᱫᱚ ᱡᱟᱦᱟᱸᱭ ᱠᱚ ᱚᱱᱚᱬᱦᱮ ᱠᱚ ᱵᱷᱮᱡᱟᱭᱮᱫᱟ, ᱱᱚᱣᱟ ᱵᱮᱛᱟᱨ ᱨᱮᱫᱚ ᱢᱤᱫᱴᱟᱝ ᱠᱩᱢᱩᱴ ᱢᱮᱱᱟᱜᱼᱟ᱾ ᱱᱩᱠᱩᱣᱟᱜ ᱵᱷᱮᱡᱟ ᱚᱱᱚᱬᱦᱮ ᱠᱚ ᱚᱱᱟ ᱠᱩᱢᱩᱴ ᱨᱮ ᱠᱳᱞ ᱦᱩᱭᱩᱜ ᱠᱟᱱᱟ᱾ ᱠᱩᱢᱩᱴ ᱯᱟᱦᱴᱟ ᱠᱷᱚᱱ ᱦᱮᱸ ᱥᱟᱹᱨᱤ ᱧᱟᱢ ᱞᱮᱱ ᱨᱮ ᱱᱩᱠᱩᱣᱟᱜ ᱚᱱᱚᱬᱦᱮ ᱫᱚ ᱩᱪᱷᱟᱹᱱᱚᱜ ᱠᱟᱱᱟ᱾ ᱢᱟᱱᱚᱛᱟᱱ ᱥᱩᱨᱚᱛᱚᱱ ᱢᱟᱱᱰᱤ ᱜᱚᱢᱠᱮ, ᱟᱢᱟᱜ ᱠᱩᱞ ᱚᱱᱚᱬᱦᱮ ᱠᱚ ᱠᱩᱢᱩᱴ ᱨᱮᱭᱟᱜ ᱦᱮᱸ ᱥᱟᱹᱨᱤ ᱧᱟᱢ ᱞᱮᱱ ᱨᱮ ᱩᱪᱷᱟᱹᱱ ᱫᱟᱲᱮᱭᱟᱜᱼᱟ᱾ ᱡᱟᱹᱱᱤᱡ ᱠᱷᱟᱱ ᱛᱮᱞᱟ ᱫᱚᱢ ᱟᱸᱜᱚᱪ ᱫᱟᱲᱮᱭᱟᱫᱟ᱾ ᱟᱞᱟᱫᱤ, ᱥᱩᱨᱚᱛᱚᱱ ᱢᱟᱱᱰᱤ ᱜᱚᱢᱠᱮᱭᱟᱜ ᱫᱚᱥᱟᱨ ᱪᱮᱫ ᱠᱟᱛᱷᱟᱭ ᱚᱞ ᱟᱠᱟᱫᱟ? ᱦᱳᱭ, ᱫᱚᱥᱟᱨ ᱛᱮᱱᱟᱜ ᱡᱟᱦᱟᱸ ᱠᱟᱛᱷᱟᱭ ᱚᱞ ᱨᱟᱠᱟᱵ ᱟᱠᱟᱫᱟᱭ, ᱱᱚᱣᱟ ᱫᱚ ᱦᱩᱭᱩᱜ ᱠᱟᱱᱟ, ᱥᱟᱱᱛᱟᱲᱤ ᱟᱠᱷᱲᱟ ᱠᱷᱚᱱ ᱵᱤᱱᱟᱹ ᱨᱟᱦᱟ ᱵᱤᱰᱟᱹᱣ ᱠᱟᱛᱮᱫ ᱡᱟᱦᱟᱸᱭ ᱥᱮᱨᱮᱧ ᱨᱩᱥᱤᱠᱟ ᱠᱚᱣᱟᱜ ᱥᱮᱨᱮᱧ ᱩᱪᱷᱟᱹᱱᱚᱜ ᱠᱟᱱᱟ, ᱚᱱᱟ ᱫᱚ ᱤᱧᱟᱹᱜ ᱦᱩᱫᱤᱥ ᱛᱮ ᱩᱱᱠᱩ ᱥᱮᱨᱮᱧ ᱨᱩᱥᱤᱠᱟ ᱠᱚᱣᱟᱜ ᱥᱮᱨᱮᱧ ᱵᱟᱝ ᱩᱪᱷᱟᱹᱱ ᱞᱮᱱᱠᱷᱟᱱ ᱜᱮ ᱵᱩᱜᱤ ᱠᱚᱜᱼᱟ᱾ ᱥᱩᱨᱚᱛᱚᱱ ᱢᱟᱱᱰᱤ ᱜᱚᱢᱠᱮ, ᱪᱮᱫᱟᱜ ᱱᱚᱝᱠᱟ ᱠᱟᱛᱷᱟᱢ ᱚᱞ ᱟᱠᱟᱫᱟ, ᱵᱟᱝ ᱵᱩᱡᱷᱟᱹᱜᱚᱜ ᱠᱟᱱᱟ᱾ ᱟᱫᱚ ᱪᱮᱫᱟᱜ, ᱟᱸᱡᱷᱟᱴ ᱫᱚ ᱚᱠᱟᱨᱮ? ᱨᱟᱦᱟ ᱵᱟᱝ ᱥᱤᱵᱤᱞ ᱛᱟᱠᱚᱣᱟ? ᱥᱮ ᱨᱟᱹᱲ ᱨᱮ ᱟᱸᱡᱷᱟᱴ ᱢᱮᱱᱟᱜᱼᱟ? ᱨᱩ ᱨᱮ ᱵᱮᱛᱟᱞ ᱢᱮᱱᱟᱜ ᱛᱟᱠᱚᱣᱟ? ᱢᱟᱱᱰᱤ ᱜᱚᱢᱠᱮ, ᱪᱮᱫ ᱠᱷᱟᱹᱛᱤᱨ ᱵᱤᱱᱟᱹ ᱨᱟᱦᱟ ᱵᱤᱰᱟᱹᱣ ᱨᱩᱥᱤᱠᱟ ᱠᱚᱣᱟᱜ ᱥᱮᱨᱮᱧ ᱵᱟᱝ ᱩᱪᱷᱟᱹᱱ ᱨᱮᱱᱟᱜ ᱠᱟᱛᱷᱟᱢ ᱞᱟᱹᱭ ᱮᱫᱟ, ᱚᱱᱟ ᱫᱚ ᱵᱟᱢ ᱚᱞ ᱟᱠᱟᱫᱟ? ᱵᱟᱰᱟᱭ ᱦᱚᱪᱚ ᱞᱮᱢ ᱵᱟᱲᱮ, ᱛᱚᱵᱮ ᱟᱠᱟᱥᱵᱟᱱᱤᱭᱟᱜ ᱟᱹᱨᱤ ᱞᱮᱠᱟ ᱛᱮᱜᱮ ᱱᱚᱣᱟ ᱥᱮᱨᱮᱧ ᱨᱮᱠᱚᱨᱰᱤᱝ ᱫᱚ ᱦᱩᱭᱩᱜ ᱠᱟᱱᱟ᱾ ᱟᱨ ᱱᱚᱣᱟ ᱞᱟᱦᱟ ᱦᱚᱸ ᱟᱱᱜᱨᱮᱰ ᱟᱨᱴᱤᱥᱴ ᱟᱛᱮ ᱥᱮᱨᱮᱧ ᱨᱮᱠᱚᱨᱰᱤᱝ ᱦᱩᱭ ᱟᱠᱟᱱᱟ ᱟᱨ ᱩᱪᱷᱟᱹᱱ ᱦᱚᱸ ᱩᱪᱷᱟᱹᱱ ᱟᱠᱟᱱᱟ᱾ ᱟᱢᱟᱜ ᱪᱤᱴᱷᱤ ᱥᱟᱠᱟᱢ ᱧᱟᱢ ᱟᱥᱨᱮ ᱞᱮ ᱛᱟᱦᱮᱸᱭᱮᱱᱟ᱾ ᱟᱞᱞᱟᱫᱤ, ᱥᱩᱨᱚᱛᱚᱱ ᱢᱟᱱᱰᱤ ᱜᱚᱢᱠᱮᱭᱟᱜ ᱛᱮᱥᱟᱨ ᱪᱮᱫ ᱠᱟᱛᱷᱟᱭ ᱚᱞ ᱟᱠᱟᱫᱟ? ᱦᱳᱭ, ᱛᱮᱥᱟᱨ ᱛᱮ ᱟᱨ ᱢᱤᱫᱴᱟᱝ ᱠᱟᱛᱷᱟᱭ ᱥᱟᱵ ᱨᱟᱠᱟᱵ ᱟᱠᱟᱫᱟᱭ᱾ ᱱᱚᱣᱟ ᱫᱚ ᱦᱩᱭᱩᱜ ᱠᱟᱱᱟ, ᱡᱟᱣ ᱥᱟᱹᱜᱩᱱ ᱢᱟᱦᱟ ᱨᱮ ᱛᱮᱦᱮᱧ ᱨᱮᱱ ᱯᱮᱲᱟ ᱠᱚ ᱥᱟᱶ ᱜᱟᱯᱟᱞᱢᱟᱨᱟᱣ ᱦᱩᱭᱩᱜ ᱠᱟᱱᱟ᱾ ᱱᱟᱣᱟ ᱠᱚ ᱥᱟᱶ ᱫᱚ ᱩᱱᱟᱹᱜ ᱜᱟᱯᱟᱞᱢᱟᱨᱟᱣ ᱫᱚ ᱵᱟᱝ ᱦᱩᱭᱩᱜ ᱠᱟᱱᱟ᱾ ᱡᱟᱹᱥᱛᱤ ᱫᱚ ᱢᱟᱨᱮ ᱠᱚᱣᱟᱜ ᱜᱮ ᱩᱪᱷᱟᱹᱱᱚᱜ ᱠᱟᱱᱟ᱾ ᱦᱳᱭ, ᱥᱩᱨᱚᱛᱚᱱ ᱢᱟᱱᱰᱤ ᱜᱚᱢᱠᱮ, ᱥᱟᱹᱨᱤ ᱠᱟᱛᱷᱟ ᱜᱮᱢ ᱞᱟᱹᱭ ᱟᱠᱟᱫᱟ᱾ ᱚᱡᱮ ᱫᱚ ᱠᱟᱱᱟ ᱱᱟᱣᱟ ᱯᱮᱲᱟ ᱵᱟᱝ ᱧᱟᱢ᱾ ᱛᱮᱦᱮᱧ ᱨᱤᱱᱤᱡ ᱯᱮᱲᱟ ᱦᱤᱸᱥ ᱨᱮᱭᱟᱜ ᱠᱨᱟᱭᱴᱮᱨᱤᱭᱟ ᱞᱮᱠᱟᱛᱮ ᱦᱚᱲ ᱵᱟᱝᱞᱮ ᱧᱟᱢᱮᱫ ᱠᱚᱣᱟ᱾ ᱟᱢᱟᱜ ᱵᱟᱰᱟᱭ ᱛᱮᱱ ᱠᱚᱠᱚ ᱛᱟᱦᱮᱸ ᱞᱮᱱᱠᱷᱟᱱ ᱧᱩᱛᱩᱢ ᱟᱨ ᱢᱳᱵᱟᱭᱤᱞ ᱱᱚᱢᱵᱚᱨᱮᱢ ᱠᱩᱞ ᱫᱟᱲᱮᱭᱟᱜᱼᱟ᱾ ᱠᱨᱟᱭᱴᱮᱨᱤᱭᱟ ᱞᱮᱠᱟᱛᱮ ᱫᱚ ᱵᱮᱵᱽᱥᱟᱣᱟᱱ ᱠᱚ ᱥᱮ ᱵᱟᱥ ᱴᱨᱟᱠ ᱰᱨᱟᱭᱵᱷᱟᱨ ᱠᱚ, ᱡᱩᱫᱟᱹ ᱡᱩᱫᱟᱹ ᱟᱯᱟᱥᱩᱞᱟᱜ ᱰᱟᱦᱟᱨ ᱨᱮᱱ ᱦᱚᱲ ᱠᱚ ᱥᱮ ᱮᱴᱟᱜ ᱯᱟᱹᱨᱥᱤᱭᱟᱱ ᱦᱚᱲ ᱥᱟᱱᱛᱟᱲᱤ ᱛᱮ ᱨᱚᱲ ᱫᱟᱲᱮᱭᱟᱜᱼᱟᱱ ᱠᱚ ᱥᱮ ᱨᱩ ᱚᱨᱚᱝ ᱥᱮᱨᱮᱧ ᱨᱩᱥᱤᱠᱟ ᱠᱚ ᱮᱢᱟᱱ ᱮᱢᱟᱱ ᱛᱮᱱᱟᱜ᱾ ᱦᱳᱭ ᱥᱮ, ᱟᱞᱞᱟᱫᱤ? ᱦᱳᱭ, ᱢᱩᱪᱟᱹᱫ ᱟᱨ ᱢᱤᱫᱴᱟᱝ ᱠᱟᱛᱷᱟᱭ ᱥᱟᱵ ᱨᱟᱠᱟᱵ ᱟᱠᱟᱫᱟᱭ, ᱡᱟᱦᱟᱸ ᱫᱚ ᱦᱩᱭᱩᱜ ᱠᱟᱱᱟ ᱢᱟᱨᱮ ᱥᱮᱨᱮᱧ ᱨᱩᱥᱤᱠᱟ ᱥᱟᱶᱛᱮ ᱥᱟᱱᱛᱟᱲᱤ ᱟᱠᱷᱲᱟ ᱨᱮᱱ ᱡᱟᱦᱟᱸᱭ ᱠᱟᱹᱢᱤᱭᱟᱹ ᱠᱚᱠᱚ ᱛᱟᱦᱮᱸ ᱠᱟᱱ, ᱱᱤᱛᱚᱜ ᱡᱟᱦᱟᱸᱭ ᱫᱚᱠᱚ ᱡᱤᱨᱟᱹᱣ ᱨᱮ ᱢᱮᱱᱟᱜ ᱠᱚᱣᱟ, ᱩᱱᱠᱩ ᱥᱟᱶ ᱠᱩᱠᱞᱤ ᱨᱚᱯᱚᱲ ᱩᱪᱷᱟᱹᱱ ᱞᱮᱱᱠᱷᱟᱱ ᱡᱟᱹᱥᱛᱤ ᱵᱳᱜᱮ ᱠᱚᱜᱼᱟ᱾ ᱱᱚᱣᱟ ᱠᱟᱛᱷᱟᱭ ᱢᱩᱪᱟᱹᱫ ᱨᱮ ᱥᱟᱵ ᱨᱟᱠᱟᱵ ᱟᱠᱟᱫᱟᱭ᱾ ᱱᱚᱣᱟ ᱜᱮ ᱟᱭᱟᱜ ᱪᱤᱴᱷᱤ ᱥᱟᱠᱟᱢ ᱨᱮᱱᱟᱜ ᱢᱩᱪᱟᱹᱫ ᱠᱟᱛᱷᱟ ᱫᱚ᱾ ᱦᱳᱭ, ᱦᱳᱭ᱾ ᱦᱳᱭ, ᱢᱟᱨᱮ ᱥᱮᱨᱮᱧ ᱨᱩᱥᱤᱠᱟ ᱠᱚ ᱥᱟᱶ ᱠᱩᱠᱞᱤ ᱨᱚᱯᱚᱲ ᱫᱚ ᱢᱟᱲᱟᱝ ᱛᱮᱦᱚᱸ ᱩᱪᱷᱟᱹᱱ ᱟᱠᱟᱱᱟ ᱟᱨ ᱛᱟᱭᱚᱢ ᱫᱟᱨᱟᱢ ᱨᱮᱦᱚᱸ ᱩᱪᱷᱟᱹᱱᱚᱜᱼᱟ᱾ ᱟᱨ ᱚᱱᱮᱢ ᱚᱞ ᱟᱠᱟᱫ ᱡᱤᱨᱟᱹᱣ ᱟᱠᱟᱱ ᱥᱟᱱᱛᱟᱲᱤ ᱟᱠᱷᱲᱟ ᱨᱮᱱ ᱠᱟᱹᱢᱤᱭᱟᱹ ᱠᱚ ᱥᱟᱶ ᱠᱩᱠᱞᱤ ᱨᱚᱯᱚᱲ ᱩᱪᱷᱟᱹᱱ ᱨᱮᱱᱟᱜ ᱠᱟᱛᱷᱟ᱾ ᱱᱚᱣᱟ ᱫᱚ ᱟᱞᱮᱭᱟᱜ ᱫᱤᱥᱟᱹ ᱨᱮᱦᱚᱸ ᱢᱮᱱᱟᱜᱼᱟ᱾ ᱛᱚᱵᱮ ᱡᱤᱨᱟᱹᱣᱟᱱ ᱠᱟᱹᱢᱤᱭᱟᱹ ᱠᱚᱣᱟᱜ ᱦᱮᱸ ᱥᱟᱹᱨᱤ ᱛᱟᱦᱮᱸ ᱞᱮᱱ ᱨᱮ ᱱᱚᱣᱟ ᱫᱚ ᱦᱩᱭ ᱫᱟᱲᱮᱭᱟᱜᱼᱟ᱾ ᱡᱟᱹᱱᱤᱡ ᱠᱷᱟᱱ ᱛᱮᱞᱟ ᱫᱚᱢ ᱟᱸᱜᱚᱪ ᱫᱟᱲᱮᱭᱟᱫᱟ᱾ ᱪᱤᱴᱷᱤ ᱥᱟᱠᱟᱢ ᱠᱩᱞ ᱠᱷᱟᱹᱛᱤᱨ ᱜᱚᱢᱠᱮ ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱱᱚᱝᱠᱟ ᱜᱮ ᱥᱟᱱᱛᱟᱲᱤ ᱟᱠᱷᱲᱟ ᱟᱸᱡᱚᱢ ᱤᱫᱤ ᱛᱟᱵᱚᱱ ᱢᱮ ᱟᱨ ᱟᱢᱟᱜ ᱠᱟᱛᱷᱟ ᱠᱚ ᱪᱤᱴᱷᱤ ᱥᱟᱠᱟᱢ ᱛᱟᱞᱟᱛᱮ ᱚᱞ ᱠᱩᱞ ᱟᱞᱮ ᱢᱮ᱾ ᱟᱨ ᱱᱚᱣᱟ ᱪᱤᱴᱷᱤ ᱥᱟᱠᱟᱢ ᱫᱚᱢ ᱠᱩᱞ ᱟᱠᱟᱫᱟ ᱥᱩᱨᱚᱛᱚᱱ ᱢᱟᱱᱰᱤ, ᱵᱟᱨᱤᱠᱩᱞ, ᱵᱟᱸᱠᱩᱲᱟ ᱠᱷᱚᱱ᱾ ᱟᱞᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱫᱚ ᱵᱳᱭᱫᱚᱱᱟᱛᱷ ᱦᱟᱸᱥᱫᱟᱭ ᱵᱷᱮᱡᱟ ᱟᱠᱟᱫᱟᱭ᱾ ᱵᱷᱮᱡᱟ ᱟᱠᱟᱫᱟᱭ, ᱟᱭᱟᱜ ᱴᱷᱤᱠᱟᱹᱱᱟ ᱫᱚ ᱢᱟᱢᱚᱨᱫᱟ, ᱯᱚᱲᱤᱦᱟᱹᱴᱤ, ᱡᱮᱞᱟ ᱫᱚ ᱡᱷᱟᱲᱜᱨᱟᱢ ᱠᱷᱚᱱᱟᱜ᱾ ᱪᱮᱫ ᱮ ᱚᱞᱮᱫ ᱠᱟᱱᱟ? ᱚᱞᱮᱫᱟᱭ, ᱤᱧ ᱫᱚ ᱫᱤᱱᱟᱹᱢ ᱜᱮ ᱥᱟᱱᱛᱟᱲᱤ ᱟᱠᱷᱲᱟ ᱫᱩᱧ ᱟᱸᱡᱚᱢᱟ, ᱢᱤᱫ ᱵᱟᱨ ᱫᱤᱱ ᱠᱟᱹᱢᱤ ᱨᱮ ᱡᱚᱦᱚᱲ ᱛᱟᱦᱮᱱ ᱠᱷᱟᱱ ᱵᱟᱫ ᱛᱮ᱾ ᱯᱟᱹᱦᱤᱞ ᱠᱷᱚᱱ ᱡᱟᱹᱱᱤᱡ ᱱᱮᱛᱟᱨ ᱫᱚ ᱯᱨᱳᱜᱨᱟᱢ ᱨᱮᱱᱟᱜ ᱥᱴᱮᱱᱰᱟᱨᱰ ᱠᱚᱢ ᱞᱮᱠᱟᱧ ᱟᱹᱭᱠᱟᱹᱣ ᱮᱫᱟ᱾ ᱡᱮᱞᱮᱠᱟ, ᱪᱤᱴᱷᱤ ᱛᱮᱞᱟ ᱟᱠᱷᱲᱟ ᱨᱮ ᱱᱮᱦᱚᱨ ᱥᱮᱨᱮᱧ ᱯᱮ ᱩᱪᱷᱟᱹᱱ ᱮᱫᱟ, ᱛᱟᱦᱚᱞᱮ ᱪᱤᱴᱷᱤ ᱛᱮᱞᱟ ᱵᱟᱝ ᱠᱟᱛᱮ ᱱᱮᱦᱚᱨ ᱟᱠᱷᱲᱟ ᱞᱟᱹᱭ ᱜᱮᱛᱚ ᱱᱟᱯᱟᱭᱟ᱾ ᱟᱨ ᱤᱧᱟᱹᱜ ᱯᱨᱚᱥᱛᱟᱵ ᱞᱮᱠᱟᱛᱮ ᱯᱟᱹᱦᱤᱞ ᱫᱚ ᱪᱟᱸᱫᱚᱠᱤᱭᱟᱹ ᱠᱩᱠᱞᱤ ᱛᱮᱞᱟ ᱟᱠᱷᱲᱟ ᱛᱟᱦᱮᱸ ᱠᱟᱱᱟ᱾ ᱚᱱᱟ ᱦᱤᱸᱥ ᱫᱚ ᱚᱠᱟᱭᱮᱱᱟ? ᱡᱟᱦᱟᱸ ᱨᱮᱱ ᱡᱤᱛᱠᱟᱹᱨᱤᱭᱟᱹ ᱫᱚ ᱥᱟᱱᱛᱟᱲᱤ ᱟᱠᱷᱲᱟ ᱨᱮ ᱦᱚᱦᱚ ᱠᱟᱛᱮ ᱟᱠᱚᱣᱟᱜ ᱠᱟᱛᱷᱟ ᱠᱚ ᱞᱟᱹᱭ ᱛᱟᱦᱮᱸᱫ᱾ ᱤᱧ ᱦᱚᱸ ᱢᱤᱫ ᱫᱷᱟᱣ ᱡᱤᱛᱠᱟᱹᱨ ᱠᱟᱛᱮ ᱨᱮᱰᱤᱭᱳ ᱥᱮᱱᱴᱟᱨ ᱨᱤᱧ ᱯᱨᱳᱜᱨᱟᱢ ᱟᱹᱜᱩ ᱟᱠᱟᱫᱟ᱾ ᱟᱫᱚ ᱱᱮᱛᱟᱨ ᱪᱟᱜ ᱛᱷᱩᱠᱩᱢ ᱮᱱᱟ᱾ ᱟᱨ ᱤᱧ ᱫᱚ ᱢᱤᱫ ᱚᱱᱚᱬᱦᱤᱭᱟᱹ, ᱤᱧᱟᱹᱜ ᱚᱞ ᱚᱱᱚᱬᱦᱮ ᱠᱚᱧ ᱠᱩᱞ ᱵᱟᱲᱟ ᱟᱠᱟᱫᱟ᱾ ᱵᱤᱪᱠᱚᱢ ᱥᱟᱶᱦᱮᱫ ᱟᱠᱷᱲᱟ ᱨᱮᱫᱚ ᱱᱤᱛ ᱫᱷᱟᱹᱵᱤᱡ ᱫᱟᱣ ᱟᱹᱣᱨᱤᱧ ᱧᱟᱢᱟ᱾ ᱡᱚᱫᱤᱭᱳ ᱠᱩᱭᱤᱡᱽ ᱡᱤᱛᱠᱟᱹᱨᱤᱭᱟᱹ ᱞᱮᱠᱟᱛᱮ ᱥᱟᱶ ᱥᱟᱶᱛᱮ ᱠᱷᱮᱞᱳᱰ ᱢᱟᱪᱮᱛᱤᱭᱟᱹ ᱞᱮᱠᱟᱛᱮ ᱫᱚ ᱠᱷᱮᱞᱳᱰ ᱤᱫᱤ ᱠᱟᱛᱮ ᱟᱭᱢᱟ ᱫᱷᱟᱣ ᱜᱮ ᱯᱨᱳᱜᱨᱟᱢ ᱨᱮᱱᱟᱜ ᱫᱟᱣ ᱮᱢ ᱠᱷᱟᱹᱛᱤᱨ ᱨᱮᱰᱤᱭᱳ ᱥᱮᱱᱴᱟᱨ ᱥᱟᱱᱟᱢ ᱠᱟᱹᱢᱤᱭᱟᱹ ᱠᱚᱜᱮ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ ᱜᱮ᱾ ᱵᱤᱪᱠᱚᱢ ᱚᱱᱚᱬᱦᱤᱭᱟᱹ ᱞᱮᱠᱟᱛᱮ ᱪᱤᱠᱟᱹᱛᱮ ᱫᱟᱣ ᱤᱧ ᱧᱟᱢᱟ, ᱱᱚᱣᱟ ᱤᱫᱤ ᱠᱟᱛᱮ ᱚᱲᱮ ᱚᱨᱯᱟᱛ ᱵᱟᱰᱟᱭ ᱦᱚᱪᱚ ᱞᱮᱠᱷᱟᱱ ᱠᱩᱥᱤᱧ ᱟᱴᱠᱟᱨ ᱠᱮᱭᱟ᱾ ᱟᱭᱟᱜ ᱪᱤᱴᱷᱤ ᱥᱟᱠᱟᱢ ᱨᱮ ᱱᱚᱝᱠᱟᱭ ᱚᱞ ᱟᱠᱟᱫᱟᱭ᱾ ᱛᱟᱦᱞᱮ ᱱᱩᱭ ᱜᱚᱢᱠᱮᱭᱟᱜ ᱪᱤᱴᱷᱤ ᱨᱮᱭᱟᱜ ᱛᱮᱞᱟ ᱢᱟ ᱮᱢᱟᱭ ᱢᱮ᱾ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱫᱤᱱᱟᱹᱢ ᱜᱮ ᱥᱟᱱᱛᱟᱲᱤ ᱟᱠᱷᱲᱟᱢ ᱟᱸᱡᱚᱢ ᱠᱷᱟᱹᱛᱤᱨ ᱟᱹᱛᱷᱟᱹᱢ ᱥᱟᱨᱦᱟᱣ ᱛᱟᱦᱮᱸᱭᱮᱱᱟ᱾ ᱟᱢ ᱞᱮᱠᱟ ᱥᱟᱱᱟᱢ ᱦᱚᱲ ᱦᱚᱯᱚᱱ ᱟᱠᱷᱲᱟ ᱠᱚ ᱟᱸᱡᱚᱢ ᱞᱮᱠᱷᱟᱱ ᱥᱟᱹᱨᱤᱜᱮ ᱟᱭᱢᱟ ᱩᱫᱽᱜᱟᱹᱣ ᱞᱮ ᱟᱴᱠᱟᱨ ᱠᱮᱭᱟ᱾ ᱜᱚᱢᱠᱮ, ᱟᱢᱟᱜ ᱪᱤᱴᱷᱤ ᱥᱟᱠᱟᱢ ᱨᱮ ᱯᱮᱭᱟ ᱠᱟᱛᱷᱟᱢ ᱥᱟᱵ ᱨᱟᱠᱟᱵ ᱟᱠᱟᱫᱟ᱾ ᱢᱤᱫ ᱫᱚ ᱟᱠᱷᱲᱟ ᱨᱮᱱᱟᱜ ᱥᱴᱮᱱᱰᱟᱨᱰ ᱠᱚᱢᱚᱜ ᱠᱟᱱ ᱞᱮᱠᱟᱢ ᱟᱴᱠᱟᱨ ᱮᱫᱟ᱾ ᱚᱡᱮ ᱫᱚ ᱪᱤᱴᱷᱤ ᱛᱮᱞᱟ ᱟᱠᱷᱲᱟ ᱨᱮ ᱱᱮᱦᱚᱨ ᱥᱮᱨᱮᱧ ᱩᱪᱷᱟᱹᱱ᱾ ᱱᱚᱣᱟ ᱢᱟᱯᱠᱟᱴᱷᱤ ᱛᱮ ᱟᱠᱷᱲᱟ ᱨᱮᱭᱟᱜ ᱥᱴᱮᱱᱰᱟᱨᱰ ᱵᱤᱪᱟᱹᱨ ᱠᱤ ᱡᱚᱛᱷᱟᱛ ᱠᱟᱱᱟ? ᱦᱮᱸ ᱪᱚ, ᱛᱮᱞᱟ ᱫᱚ ᱥᱩᱵᱩᱫᱤᱭᱟᱹ ᱟᱸᱡᱚᱢᱤᱭᱟᱹ ᱠᱚᱜᱮ ᱠᱚ ᱮᱢ ᱫᱟᱲᱮᱭᱟᱜᱼᱟ᱾ ᱟᱞᱮ ᱯᱟᱦᱴᱟ ᱠᱷᱚᱱ ᱱᱚᱣᱟ ᱜᱮᱞᱮ ᱞᱟᱹᱭᱟ, ᱟᱸᱡᱚᱢᱤᱭᱟᱹ ᱟᱠᱷᱲᱟ ᱨᱮ ᱥᱮ ᱪᱤᱴᱷᱤ ᱥᱟᱠᱟᱢ ᱟᱠᱷᱲᱟ ᱨᱮ ᱡᱟᱹᱥᱛᱤ ᱪᱤᱴᱷᱤ ᱥᱟᱠᱟᱢ ᱵᱟᱝ ᱥᱮᱴᱮᱨᱚᱜ ᱠᱟᱱ ᱠᱷᱟᱹᱛᱤᱨ ᱛᱮᱜᱮ ᱱᱮᱦᱚᱨ ᱥᱮᱨᱮᱧ ᱩᱪᱷᱟᱹᱱ ᱮᱫᱟᱞᱮ᱾ ᱟᱹᱰᱤ ᱟᱢᱫᱟ ᱪᱤᱴᱷᱤ ᱥᱟᱠᱟᱢ ᱠᱳᱞ ᱛᱟᱵᱚᱱ ᱯᱮᱥᱮ᱾ ᱮᱸᱰᱮᱠᱷᱟᱱ ᱪᱤᱴᱷᱤ ᱛᱮᱞᱟ ᱟᱠᱷᱲᱟ ᱨᱮ ᱱᱮᱦᱚᱨ ᱥᱮᱨᱮᱧ ᱵᱟᱝ ᱩᱪᱷᱟᱹᱱ ᱠᱟᱛᱮ ᱱᱮᱦᱚᱨ ᱟᱠᱷᱲᱟ ᱜᱮ ᱡᱩᱫᱟᱹ ᱛᱮᱞᱮ ᱫᱚᱦᱚᱭᱟ᱾ ᱟᱨ ᱫᱚᱥᱟᱨ ᱡᱟᱦᱟᱸ ᱠᱟᱛᱷᱟᱢ ᱚᱞ ᱟᱠᱟᱫᱟ, ᱠᱩᱠᱞᱤ ᱛᱮᱞᱟ ᱟᱠᱷᱲᱟ ᱨᱮᱭᱟᱜ ᱠᱟᱛᱷᱟᱢ ᱚᱞ ᱥᱚᱫᱚᱨ ᱟᱠᱟᱫᱟ, ᱱᱟᱯᱟᱭ ᱠᱟᱛᱷᱟ᱾ ᱱᱚᱣᱟ ᱵᱟᱵᱚᱛ ᱛᱮ ᱞᱟᱹᱭ ᱛᱮᱱᱟᱜ ᱫᱚ ᱱᱚᱣᱟ ᱜᱮ ᱡᱮ ᱟᱠᱷᱲᱟ ᱯᱟᱦᱴᱟ ᱠᱷᱚᱱ ᱦᱚᱸ ᱱᱚᱣᱟ ᱵᱟᱵᱚᱛ ᱛᱮ ᱦᱩᱫᱤᱥ ᱦᱩᱭ ᱟᱠᱟᱱᱟ᱾ ᱤᱱᱟᱹᱛᱮ ᱫᱟᱨᱟᱭ ᱠᱟᱱ ᱡᱟᱱᱩᱣᱟᱨᱤ ᱪᱟᱸᱫᱚ ᱠᱷᱚᱱ ᱠᱩᱠᱞᱤ ᱛᱮᱞᱟ ᱟᱠᱷᱲᱟ ᱩᱪᱷᱟᱹᱱ ᱮᱛᱚᱦᱚᱵ ᱨᱮᱭᱟᱜ ᱜᱚᱴᱟ ᱦᱩᱭ ᱟᱠᱟᱱᱟ᱾ ᱪᱟᱸᱫᱚᱠᱤᱭᱟᱹ ᱱᱚᱣᱟ ᱦᱤᱸᱥ ᱫᱚ ᱪᱟᱸᱫᱚ ᱨᱮᱱᱟᱜ ᱯᱩᱱᱟᱜ ᱥᱤᱸᱜᱮ ᱢᱟᱦᱟ ᱦᱤᱞᱳᱜ ᱩᱪᱷᱟᱹᱱ ᱨᱮᱭᱟᱜ ᱠᱟᱹᱢᱤ ᱦᱚᱨᱟ ᱦᱟᱛᱟᱣ ᱦᱩᱭ ᱟᱠᱟᱱᱟ᱾ ᱟᱥᱚᱜ ᱟᱞᱮ ᱱᱤᱦᱟᱹᱛᱮᱢ ᱟᱸᱡᱚᱢᱟ᱾ ᱡᱟᱣ ᱪᱟᱸᱫᱳ ᱨᱮᱭᱟᱜ ᱯᱩᱱᱟᱜ ᱥᱤᱸᱜᱮ ᱢᱟᱦᱟ ᱨᱮ ᱠᱩᱠᱞᱤ ᱛᱮᱞᱟ ᱟᱠᱷᱲᱟ ᱟᱸᱡᱚᱢ ᱢᱮ, ᱦᱳᱭ ᱥᱮ? ᱟᱨ ᱛᱮᱥᱟᱨ ᱡᱟᱦᱟᱸ ᱠᱟᱛᱷᱟᱢ ᱚᱞ ᱟᱠᱟᱫᱟ ᱟᱢᱟᱜ ᱪᱤᱴᱷᱤ ᱨᱮ, ᱵᱳᱭᱫᱚᱱᱟᱛᱷ ᱦᱟᱸᱥᱫᱟ ᱜᱚᱢᱠᱮ, ᱟᱢᱟᱜ ᱚᱞ ᱚᱱᱚᱬᱦᱮ ᱪᱤᱠᱟᱹᱛᱮ ᱩᱪᱷᱟᱹᱱᱚᱜᱼᱟ? ᱚᱱᱟ ᱠᱟᱛᱷᱟᱢ ᱚᱞ ᱥᱚᱫᱚᱨ ᱟᱠᱟᱫᱟ᱾ ᱡᱟᱹᱱᱤᱡ ᱠᱷᱟᱱᱮᱢ ᱵᱟᱰᱟᱭ ᱜᱮᱭᱟ, ᱚᱱᱚᱬᱦᱮ ᱫᱚ ᱥᱟᱶᱦᱮᱫ ᱟᱠᱷᱲᱟ ᱠᱤᱸᱫᱽᱨᱤ ᱨᱮᱜᱮ ᱩᱪᱷᱟᱹᱱᱚᱜ ᱠᱟᱱᱟ᱾ ᱟᱫᱚ ᱠᱤᱸᱫᱽᱨᱤ ᱨᱮ ᱚᱱᱚᱬᱦᱮ ᱩᱪᱷᱟᱹᱱ ᱨᱮᱭᱟᱜ ᱟᱹᱨᱤ ᱠᱚᱫᱚ ᱱᱚᱣᱟ ᱢᱟᱲᱟᱝ ᱛᱮᱱᱟᱜ ᱪᱤᱴᱷᱤ ᱥᱟᱠᱟᱢ ᱛᱮᱞᱟ ᱨᱮᱜᱮ ᱞᱟᱹᱭ ᱦᱩᱭ ᱟᱠᱟᱱᱟ᱾ ᱡᱟᱹᱱᱤᱡ ᱮᱢ ᱟᱸᱡᱚᱢ ᱠᱮᱫᱟ ᱟᱨ ᱛᱮᱞᱟ ᱦᱚᱸᱢ ᱟᱸᱜᱚᱪ ᱫᱟᱲᱮᱭᱟᱫᱟ᱾ ᱵᱳᱭᱫᱚᱱᱟᱛᱷ ᱦᱟᱸᱥᱫᱟ ᱜᱚᱢᱠᱮ, ᱪᱤᱴᱷᱤ ᱥᱟᱠᱟᱢ ᱠᱩᱞ ᱠᱷᱟᱹᱛᱤᱨ ᱟᱭᱢᱟ ᱟᱭᱢᱟ ᱥᱟᱨᱦᱟᱣ ᱛᱟᱦᱮᱸᱭᱮᱱᱟ᱾ ᱱᱚᱝᱠᱟ ᱜᱮ ᱪᱤᱴᱷᱤ ᱥᱟᱠᱟᱢ ᱫᱚ ᱵᱷᱮᱡᱟᱭ ᱢᱮ, ᱛᱟᱺᱜᱤ ᱨᱮᱞᱮ ᱛᱟᱦᱮᱸᱭᱮᱱᱟ᱾ ᱟᱨ ᱱᱚᱣᱟ ᱪᱤᱴᱷᱤ ᱥᱟᱠᱟᱢ ᱫᱚᱢ ᱠᱩᱞ ᱟᱠᱟᱫᱟ ᱵᱳᱭᱫᱚᱱᱟᱛᱷ ᱦᱟᱸᱥᱫᱟ, ᱢᱟᱢᱚᱨᱫᱟ, ᱯᱚᱲᱤᱦᱟᱹᱴᱤ, ᱡᱮᱞᱟ ᱫᱚ ᱡᱷᱟᱲᱜᱨᱟᱢ ᱠᱷᱚᱱ᱾ ᱟᱞᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱫᱚ ᱵᱷᱮᱡᱟ ᱟᱠᱟᱫᱟᱭ ᱥᱟᱹᱜᱩᱱ ᱦᱮᱢᱵᱽᱨᱚᱢ, ᱯᱚᱪᱷᱤᱢ ᱢᱮᱫᱽᱱᱤᱯᱩᱨ ᱠᱷᱚᱱ᱾ ᱪᱤᱴᱷᱤ ᱨᱮᱭ ᱚᱞ ᱮᱫᱟᱭ, ᱥᱟᱱᱛᱟᱲᱤ ᱟᱠᱷᱲᱟ ᱫᱤᱱᱟᱹᱢ ᱦᱤᱞᱳᱜ ᱜᱮ ᱩᱪᱷᱟᱹᱱ ᱤᱫᱤᱜ ᱠᱟᱱᱟ᱾ ᱥᱟᱶᱦᱮᱫ ᱨᱮᱭᱟᱜ ᱩᱛᱱᱟᱹᱣ ᱟᱨ ᱯᱟᱥᱱᱟᱣ ᱨᱮ ᱟᱹᱰᱤ ᱢᱟᱨᱟᱝ ᱮᱱᱮᱢ ᱜᱮ ᱫᱚᱦᱚ ᱟᱠᱟᱫᱟᱭ ᱟᱠᱟᱥᱵᱟᱱᱤ᱾ ᱚᱱᱟᱛᱮ ᱥᱟᱯᱲᱟᱣ ᱠᱚ ᱟᱹᱰᱤ ᱟᱹᱰᱤ ᱥᱟᱨᱦᱟᱣ᱾ ᱤᱧᱟᱹᱜ ᱱᱮᱦᱚᱨ ᱫᱚ ᱥᱟᱶᱦᱮᱫ ᱟᱠᱷᱲᱟ ᱠᱤᱸᱫᱽᱨᱤ ᱨᱮ ᱨᱩᱛᱤ ᱥᱮ ᱞᱮᱢᱮᱧ ᱠᱟᱹᱦᱱᱤ ᱯᱟᱲᱦᱟᱣ ᱟᱸᱡᱚᱢ ᱨᱮᱭᱟᱜ ᱵᱚᱱᱫᱮᱡ ᱦᱩᱭᱩᱜ ᱠᱷᱟᱱ ᱟᱹᱰᱤ ᱜᱮ ᱱᱟᱯᱟᱭ ᱠᱚᱜᱼᱟ᱾ ᱚᱱᱟ ᱥᱟᱶᱛᱮ ᱥᱟᱱᱛᱟᱲᱤ ᱥᱟᱶᱦᱮᱫ ᱨᱮ ᱨᱩᱛᱤ ᱠᱟᱹᱦᱱᱤ, ᱱᱚᱣᱟ ᱥᱟᱛᱟᱢ ᱵᱟᱵᱚᱛ ᱜᱟᱞᱚᱪ ᱟᱠᱷᱲᱟ ᱡᱟᱦᱟᱸ ᱞᱮᱠᱟᱛᱮ ᱦᱩᱭᱩᱜ ᱢᱟ, ᱚᱱᱟ ᱤᱫᱤ ᱠᱟᱛᱮ ᱥᱟᱯᱲᱟᱣ ᱠᱩᱢᱩᱴ ᱠᱟᱱᱦᱮᱲ ᱛᱟᱵᱚᱱ ᱯᱮ᱾ ᱪᱤᱴᱷᱤ ᱥᱟᱠᱟᱢ ᱨᱮᱱᱟᱜ ᱚᱞ ᱫᱚ ᱱᱚᱰᱮ ᱜᱮ ᱢᱩᱪᱟᱹᱫ ᱮᱱᱟ᱾ ᱦᱳᱭ, ᱢᱟᱱᱚᱛᱟᱱ ᱥᱟᱹᱜᱩᱱ ᱦᱮᱢᱵᱽᱨᱚᱢ ᱜᱚᱢᱠᱮ, ᱟᱹᱰᱤ ᱟᱹᱰᱤ ᱥᱟᱨᱦᱟᱣ ᱟᱢ ᱦᱚᱸ ᱡᱮ ᱥᱟᱱᱛᱟᱲᱤ ᱟᱠᱷᱲᱟᱢ ᱟᱸᱡᱚᱢ ᱤᱫᱤᱭᱮᱫᱟ᱾ ᱟᱨ ᱥᱟᱶᱛᱮ ᱟᱢ ᱡᱟᱦᱟᱸ ᱠᱟᱛᱷᱟᱢ ᱞᱟᱹᱭ ᱟᱠᱟᱫᱟ ᱥᱮ ᱡᱟᱦᱟᱸ ᱟᱠᱷᱲᱟ ᱩᱪᱷᱟᱹᱱ ᱞᱟᱹᱜᱤᱫ ᱱᱮᱦᱚᱨᱮᱢ ᱫᱚᱦᱚ ᱟᱠᱟᱫᱟ, ᱚᱱᱟ ᱦᱩᱭᱩᱜ ᱠᱟᱱᱟ ᱨᱩᱛᱤ ᱠᱟᱹᱦᱱᱤ ᱩᱪᱷᱟᱹᱱ ᱨᱮᱱᱟᱜ᱾ ᱟᱞᱮ ᱞᱮ ᱠᱩᱨᱩᱢᱩᱴᱩᱭᱟ ᱜᱚᱢᱠᱮ, ᱨᱩᱛᱤ ᱠᱟᱹᱦᱱᱤ ᱩᱪᱷᱟᱹᱱ ᱵᱟᱵᱚᱫ ᱛᱮ ᱥᱮ ᱟᱢᱟᱜ ᱡᱟᱦᱟᱸ ᱫᱤᱥ ᱦᱩᱫᱤᱥ ᱨᱮᱱᱟᱜ ᱠᱟᱛᱷᱟᱢ ᱚᱞ ᱟᱠᱟᱫᱟ, ᱚᱱᱟ ᱵᱟᱵᱚᱫ ᱛᱮ ᱟᱞᱮ ᱞᱮ ᱠᱩᱨᱩᱢᱩᱴᱩᱭᱟ᱾ ᱟᱹᱰᱤ ᱟᱹᱰᱤ ᱥᱟᱨᱦᱟᱣ ᱛᱟᱦᱮᱱᱟ ᱜᱚᱢᱠᱮ, ᱱᱚᱝᱠᱟ ᱜᱮ᱾ ᱱᱚᱰᱮ ᱜᱮ ᱢᱩᱪᱟᱹᱫ ᱮᱱᱟ᱾ ᱦᱳᱭ, ᱢᱟᱱᱚᱛᱟᱱ ᱥᱟᱹᱜᱩᱱ ᱦᱮᱢᱵᱨᱚᱢ ᱜᱚᱢᱠᱮ, ᱟᱹᱰᱤ ᱟᱹᱰᱤ ᱥᱟᱨᱦᱟᱣ ᱟᱢ ᱦᱚᱸ ᱡᱮ ᱥᱟᱱᱛᱟᱲᱤ ᱟᱠᱷᱲᱟᱢ ᱟᱸᱡᱚᱢ ᱤᱫᱤᱭᱮᱫᱟ᱾ ᱟᱨ ᱥᱟᱶᱛᱮ ᱟᱢ ᱡᱟᱦᱟᱸ ᱠᱟᱛᱷᱟᱢ ᱞᱟᱹᱭ ᱟᱠᱟᱫᱟ ᱥᱮ ᱡᱟᱦᱟᱸ ᱟᱠᱷᱲᱟ ᱩᱪᱷᱟᱹᱱ ᱞᱟᱹᱜᱤᱫ ᱱᱮᱦᱚᱨᱮᱢ ᱫᱚᱦᱚ ᱟᱠᱟᱫᱟ, ᱚᱱᱟ ᱦᱩᱭᱩᱜ ᱠᱟᱱᱟ ᱨᱩᱛᱤ ᱠᱟᱹᱦᱱᱤ ᱩᱪᱷᱟᱹᱱ ᱨᱮᱱᱟᱜ᱾ ᱟᱞᱮ ᱞᱮ ᱠᱩᱨᱩᱢᱩᱴᱩᱭᱟ ᱜᱚᱢᱠᱮ, ᱨᱩᱛᱤ ᱠᱟᱹᱦᱱᱤ ᱩᱪᱷᱟᱹᱱ ᱵᱟᱵᱚᱫ ᱛᱮ ᱥᱮ ᱟᱢᱟᱜ ᱡᱟᱦᱟᱸ ᱫᱤᱥ ᱦᱩᱫᱤᱥ ᱨᱮᱱᱟᱜ ᱠᱟᱛᱷᱟᱢ ᱚᱞ ᱟᱠᱟᱫᱟ, ᱚᱱᱟ ᱵᱟᱵᱚᱫ ᱛᱮ ᱟᱞᱮ ᱞᱮ ᱠᱩᱨᱩᱢᱩᱴᱩᱭᱟ᱾ ᱟᱹᱰᱤ ᱟᱹᱰᱤ ᱥᱟᱨᱦᱟᱣ ᱛᱟᱦᱮᱱᱟ ᱜᱚᱢᱠᱮ, ᱱᱚᱝᱠᱟ ᱜᱮ ᱟᱠᱷᱲᱟ ᱟᱸᱡᱚᱢ ᱤᱫᱤᱭ ᱛᱟᱵᱚᱱ ᱢᱮ ᱟᱨ ᱪᱤᱴᱷᱤ ᱥᱟᱠᱟᱢ ᱠᱚᱦᱚᱸ ᱠᱳᱞ ᱛᱟᱵᱚᱱ ᱢᱮ᱾ ᱟᱨ ᱱᱚᱣᱟ ᱪᱤᱴᱷᱤ ᱥᱟᱠᱟᱢ ᱫᱚᱢ ᱠᱳᱞ ᱟᱠᱟᱫᱟ ᱥᱟᱹᱜᱩᱱ ᱦᱮᱢᱵᱨᱚᱢ, ᱯᱚᱪᱷᱤᱢ ᱢᱮᱫᱽᱱᱤᱯᱩᱨ ᱠᱷᱚᱱ᱾ ᱟᱨ ᱞᱟᱹᱭᱫᱟᱹᱧ ᱧᱮᱞ ᱧᱮᱞᱛᱮ ᱛᱮᱦᱮᱧᱟᱜ ᱟᱠᱷᱲᱟ ᱨᱮᱭᱟᱜ ᱚᱠᱛᱚ ᱦᱚᱸ ᱢᱩᱪᱟᱹᱫ ᱦᱤᱡᱩᱜ ᱠᱟᱱᱟ᱾ ᱟᱨ ᱛᱮᱦᱮᱧᱟᱜ ᱟᱸᱡᱚᱢᱤᱭᱟᱹ ᱟᱠᱷᱲᱟ ᱨᱮ ᱚᱱᱠᱟᱱ ᱡᱟᱦᱟᱱ ᱪᱤᱴᱷᱤ ᱥᱟᱠᱟᱢ ᱠᱚ ᱢᱮᱱᱟᱜ ᱟᱠᱟᱫᱟ? ᱦᱳᱭ, ᱚᱠᱛᱚ ᱦᱚᱸ ᱢᱩᱪᱟᱹᱫ ᱦᱤᱡᱩᱜ ᱠᱟᱱᱟ᱾ ᱟᱨ ᱢᱩᱪᱟᱹᱫ ᱨᱮ ᱟᱨ ᱢᱤᱫᱴᱟᱝ ᱪᱤᱴᱷᱤ ᱥᱟᱠᱟᱢ ᱧᱮᱞ ᱦᱩᱭᱩᱜ ᱠᱟᱱᱟ᱾ ᱱᱚᱣᱟ ᱪᱤᱴᱷᱤ ᱥᱟᱠᱟᱢ ᱫᱚ ᱥᱮᱴᱮᱨ ᱟᱠᱟᱱᱟ ᱱᱮᱦᱚᱨ ᱥᱮᱨᱮᱧ ᱟᱸᱡᱚᱢ ᱞᱟᱹᱜᱤᱫ᱾ ᱟᱨ ᱱᱚᱣᱟ ᱫᱚᱠᱚ ᱵᱷᱮᱡᱟ ᱟᱠᱟᱫᱟ ᱟᱛᱳ ᱪᱤᱯᱤᱰᱤ, ᱯᱳᱥᱴ ᱡᱤᱛᱟᱱ, ᱛᱷᱟᱱᱟ ᱵᱟᱱᱫᱩᱣᱟᱱ, ᱡᱮᱞᱟ ᱯᱩᱨᱩᱞᱤᱭᱟ ᱠᱷᱚᱱᱟᱜ᱾ ᱟᱨ ᱱᱮᱦᱚᱨ ᱛᱮᱱ ᱠᱚᱫᱚ ᱠᱤᱥᱠᱤᱱᱫᱷᱟ ᱢᱩᱨᱢᱩ, ᱵᱟᱥᱩᱫᱮᱵ ᱢᱩᱨᱢᱩ, ᱠᱟᱧᱪᱚᱱᱤ ᱢᱩᱨᱢᱩ, ᱥᱩᱢᱤᱛᱟ ᱢᱩᱨᱢᱩ ᱟᱨ ᱱᱤᱭᱚᱛᱤ ᱦᱟᱸᱥᱫᱟ᱾ ᱦᱳᱭ, ᱚᱠᱚᱭᱟᱜ ᱥᱮᱨᱮᱧ ᱠᱚ ᱱᱮᱦᱚᱨ ᱟᱠᱟᱫᱟ? ᱱᱩᱠᱩ ᱫᱚ ᱡᱟᱦᱟᱸᱭᱟᱜ ᱥᱮᱨᱮᱧ ᱟᱸᱡᱚᱢ ᱞᱟᱹᱜᱤᱫ ᱱᱮᱦᱚᱨ ᱠᱚ ᱫᱚᱦᱚ ᱟᱠᱟᱫᱟ, ᱚᱱᱟ ᱫᱚ ᱦᱩᱭᱩᱜ ᱠᱟᱱᱟ ᱠᱟᱨᱛᱤᱠ ᱢᱩᱨᱢᱩᱣᱟᱜ ᱜᱚᱞᱣᱟᱨᱤ ᱥᱮᱨᱮᱧ ᱟᱸᱡᱚᱢ ᱞᱟᱹᱜᱤᱫ᱾ ᱦᱳᱭ, ᱱᱮᱦᱚᱨ ᱥᱮᱨᱮᱧ ᱵᱚᱱ ᱟᱸᱡᱚᱢᱟ᱾ ᱢᱮᱱᱠᱷᱟᱱ ᱟᱞᱞᱟᱫᱤ, ᱱᱚᱣᱟ ᱥᱮᱨᱮᱧ ᱟᱸᱡᱚᱢ ᱞᱟᱦᱟ ᱡᱟᱦᱟᱸ ᱴᱷᱤᱠᱟᱹᱱᱟ ᱛᱟᱞᱟᱛᱮ ᱥᱟᱱᱟᱢ ᱟᱸᱡᱚᱢᱤᱭᱟᱹ ᱠᱚ ᱪᱤᱴᱷᱤ ᱥᱟᱠᱟᱢ ᱠᱚ ᱠᱳᱞᱟ, ᱚᱱᱟ ᱴᱷᱤᱠᱟᱹᱱᱟ ᱞᱟᱦᱟ ᱞᱟᱹᱭ ᱦᱩᱭ ᱞᱮᱱ ᱜᱮ᱾ ᱪᱤᱴᱷᱤ ᱥᱟᱠᱟᱢ ᱫᱚ ᱵᱟᱨ ᱛᱷᱚᱠ ᱛᱮ ᱠᱳᱞ ᱜᱟᱱᱚᱜᱼᱟ᱾ ᱢᱤᱫᱴᱟᱝ ᱫᱚ ᱠᱟᱱᱟ ᱥᱟᱱᱛᱟᱲᱤ ᱟᱠᱷᱲᱟ ᱨᱮᱭᱟᱜ ᱡᱟᱦᱟᱸ ᱰᱟᱠ ᱴᱷᱤᱠᱟᱹᱱᱟ ᱟᱨ ᱤᱢᱮᱞ ᱴᱷᱤᱠᱟᱹᱱᱟ ᱛᱟᱞᱟᱛᱮ᱾ ᱟᱞᱞᱟᱫᱤ, ᱰᱟᱠ ᱴᱷᱤᱠᱟᱹᱱᱟ ᱢᱟ ᱞᱟᱹᱭ ᱟᱠᱚ ᱢᱮ᱾ ᱦᱳᱭ, ᱰᱟᱠ ᱛᱟᱞᱟᱛᱮ ᱪᱤᱴᱷᱤ ᱥᱟᱠᱟᱢ ᱵᱷᱮᱡᱟᱭ ᱯᱮ᱾ ᱴᱷᱤᱠᱟᱹᱱᱟ ᱫᱚ ᱦᱩᱭᱩᱜ ᱠᱟᱱᱟ ᱥᱟᱱᱛᱟᱲᱤ ᱟᱠᱷᱲᱟ, care of Station Director, Akashvani Bhavan, Eden Garden, Kolkata 700001᱾ ᱟᱨ ᱢᱮᱞ ᱛᱟᱞᱟᱛᱮ ᱪᱤᱴᱷᱤ ᱥᱟᱠᱟᱢ ᱠᱳᱞ ᱨᱮᱭᱟᱜ ᱴᱷᱤᱠᱟᱹᱱᱟ ᱫᱚ airsantaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ PROGRAMME᱾ ᱞᱟᱹᱭᱟᱹᱧ, ᱱᱚᱣᱟ ᱵᱟᱱᱟᱨ ᱴᱷᱤᱠᱟᱹᱱᱟ ᱛᱟᱞᱟᱛᱮ ᱟᱯᱮ ᱥᱟᱱᱟᱢ ᱞᱮᱠᱟᱱᱟᱜ ᱪᱤᱴᱷᱤ ᱥᱟᱠᱟᱢ ᱱᱚᱣᱟ ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮᱯᱮ ᱠᱩᱞ ᱫᱟᱲᱮᱭᱟᱜᱼᱟ᱾ ᱟᱨ ᱛᱮᱦᱮᱧᱟᱜ ᱟᱸᱡᱚᱢᱤᱭᱟᱹ ᱟᱠᱷᱲᱟ ᱨᱮᱭᱟᱜ ᱢᱩᱪᱟᱹᱫ ᱨᱮ ᱡᱟᱦᱟᱸ ᱱᱮᱦᱚᱨ ᱥᱮᱨᱮᱧ ᱵᱚᱱ ᱟᱸᱡᱚᱢᱟ, ᱞᱟᱹᱭ ᱜᱟᱱᱚᱜᱼᱟ, ᱱᱤᱭᱟᱹ ᱥᱮᱨᱢᱟ ᱨᱮᱭᱟᱜ ᱢᱮᱱᱮᱠ ᱱᱚᱣᱟ ᱤᱝᱨᱮᱡᱤ 2023 ᱥᱮᱨᱢᱟ ᱨᱮᱭᱟᱜ ᱱᱚᱣᱟ ᱜᱮ ᱢᱩᱪᱟᱹᱫ ᱟᱸᱡᱚᱢᱤᱭᱟᱹ ᱟᱠᱷᱲᱟ ᱫᱚ᱾ ᱦᱳᱭ, ᱟᱨᱦᱚᱸ ᱧᱟᱯᱟᱢ ᱦᱩᱭᱩᱜᱼᱟ ᱫᱟᱨᱟᱭ ᱠᱟᱱ ᱤᱝᱨᱮᱡᱤ ᱱᱟᱣᱟ ᱥᱮᱨᱢᱟ 2024 ᱥᱮᱨᱢᱟ ᱨᱮ᱾ ᱟᱨ ᱛᱮᱦᱮᱧᱟᱜ ᱟᱸᱡᱚᱢᱤᱭᱟᱹ ᱟᱠᱷᱲᱟ ᱨᱮᱭᱟᱜ ᱢᱩᱪᱟᱹᱫ ᱨᱮᱫᱚ ᱡᱟᱦᱟᱸ ᱱᱮᱦᱚᱨ ᱥᱮᱨᱮᱧ, ᱱᱮᱦᱚᱨ ᱛᱮᱱ ᱠᱚᱫᱚ ᱠᱤᱥᱠᱤᱱᱫᱟ ᱢᱩᱨᱢᱩ, ᱵᱟᱥᱩᱫᱮᱵ ᱢᱩᱨᱢᱩ, ᱠᱟᱧᱪᱚᱱᱤ ᱢᱩᱨᱢᱩ, ᱥᱩᱢᱤᱛᱟ ᱢᱩᱨᱢᱩ ᱟᱨ ᱱᱤᱭᱚᱛᱤ ᱦᱟᱸᱥᱫᱟ᱾ ᱱᱩᱠᱩᱣᱟᱜ ᱴᱷᱤᱠᱟᱹᱱᱟ ᱫᱚ ᱟᱛᱳ ᱪᱤᱯᱤᱰᱤ, ᱰᱟᱠ ᱚᱲᱟᱜ ᱡᱤᱛᱟᱱ, ᱛᱷᱟᱱᱟ ᱵᱟᱱᱫᱳᱣᱟᱱ, ᱡᱮᱞᱟ ᱫᱚ ᱯᱩᱨᱩᱞᱤᱭᱟᱹ᱾ ᱟᱨ ᱱᱩᱠᱩᱣᱟᱜ ᱡᱟᱦᱟᱸ ᱱᱮᱦᱚᱨ ᱛᱮᱱᱟᱜ ᱥᱮᱨᱮᱧ, ᱠᱟᱨᱛᱤᱠ ᱢᱩᱨᱢᱩᱣᱟᱜ ᱜᱚᱞᱣᱟᱨᱤ ᱥᱮᱨᱮᱧ ᱟᱸᱡᱚᱢ ᱞᱟᱹᱜᱤᱫ᱾ ᱢᱟ ᱮᱱᱠᱷᱟᱱ ᱠᱟᱨᱛᱤᱠ ᱢᱩᱨᱢᱩᱣᱟᱜ ᱜᱚᱞᱣᱟᱨᱤ ᱥᱮᱨᱮᱧ ᱟᱸᱡᱚᱢ ᱛᱟᱵᱚᱱ ᱯᱮ᱾ ᱟᱨ ᱛᱮᱦᱮᱧ ᱫᱚ ᱱᱤᱱᱟᱹᱜ ᱜᱮ᱾ ᱥᱟᱱᱟᱢ ᱠᱚ ᱱᱤᱨᱟᱹᱭ ᱛᱮ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱟᱹᱞᱤᱧ ᱵᱟᱱᱟ ᱦᱚᱲ ᱯᱟᱦᱴᱟ ᱠᱷᱚᱱ ᱛᱟᱦᱮᱸᱭᱮᱱᱟ ᱢᱟ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱠᱤᱱ ᱛᱟᱦᱮᱸ ᱞᱮᱱᱟ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ, ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱮᱠᱥᱢᱟᱥ ᱵᱟᱵᱚᱛ ᱛᱷᱩᱛᱤ, ᱛᱷᱩᱛᱤᱭᱟᱭ ᱯᱨᱚᱯᱷᱮᱥᱚᱨ ᱚᱯᱚᱨᱟᱡᱤᱛᱟ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾